ᱥᱟᱱᱟᱢ ᱠᱚ ᱡᱚᱦᱟᱨ, ᱟᱨ ᱟᱯᱮ ᱯᱮ ᱧᱮᱞᱮᱫᱼᱟ ᱵᱟᱞᱮ ᱥᱟᱠᱟᱢ ᱱᱤᱭᱩᱡᱽ᱾ ᱱᱤᱛᱚᱜ ᱥᱮᱴᱮᱨ ᱢᱮᱱᱟᱜ ᱵᱚᱱ ᱛᱟᱦᱮᱱ ᱚᱱᱠᱟᱜᱮ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱛᱮᱦᱮᱧ ᱨᱟᱭᱨᱚᱝᱯᱩᱨ ᱥᱚᱵ ᱰᱤᱵᱷᱤᱡᱚᱱ ᱡᱟᱯᱟᱜ ᱨᱮ ᱡᱟᱦᱟᱸ ᱢᱮᱱᱟᱜ ᱟᱠᱟᱫᱟ ᱠᱚᱱᱴᱟᱵᱚᱱᱤ ᱟᱹᱛᱩ᱾ ᱟᱨ ᱱᱚᱣᱟ ᱠᱚᱱᱴᱟᱵᱚᱱᱤ ᱟᱹᱛᱩ ᱨᱮᱵᱚᱱ ᱧᱮᱞ ᱞᱮᱫᱼᱟ ᱪᱟᱞᱟᱣᱮᱱ ᱥᱚᱱᱤᱵᱟᱨ ᱦᱤᱞᱳᱜ ᱡᱟᱦᱟᱸ ᱧᱤᱫᱟᱹ ᱚᱠᱛᱚ ᱛᱤᱨᱞᱟᱹ ᱠᱚ ᱪᱮᱛᱟᱱ ᱨᱮ ᱢᱤᱫ ᱵᱟᱨ ᱡᱟᱦᱟᱸ ᱞᱮᱠᱟ ᱫᱟᱞ ᱛᱟᱯᱟᱢ ᱨᱮᱱᱟᱜ ᱪᱤᱛᱟᱹᱨ ᱥᱟᱶ ᱥᱟᱶᱛᱮ ᱡᱟᱦᱟᱸ ᱛᱤᱱᱟᱹᱜ ᱢᱤᱰᱤᱭᱟ ᱨᱤᱯᱳᱨᱴᱟᱨ ᱠᱚᱦᱚᱸ ᱠᱚ ᱫᱟᱞ ᱦᱚᱪᱚ ᱞᱮᱱ ᱛᱟᱦᱮᱸᱫ᱾ ᱚᱸᱰᱮᱱᱟᱜ ᱟᱯᱰᱮᱴ ᱱᱤᱛᱚᱜ ᱥᱤᱫᱷᱟᱹ ᱵᱚᱱ ᱵᱟᱲᱟᱭᱟ, ᱜᱨᱟᱣᱩᱱᱰ ᱡᱤᱨᱳ ᱨᱮᱵᱚᱱ ᱥᱮᱴᱮᱨ ᱟᱠᱟᱱᱟ᱾ ᱟᱨ ᱡᱟᱦᱟᱸ ᱞᱮᱠᱟ ᱱᱚᱰᱮ ᱢᱮᱱᱟᱜ ᱠᱚᱣᱟ ᱟᱹᱛᱩ ᱦᱚᱲ ᱠᱚ, ᱩᱱᱠᱩ ᱠᱚᱣᱟᱜ ᱢᱤᱫ ᱵᱟᱨ ᱠᱟᱛᱷᱟ ᱵᱚᱱ ᱟᱸᱡᱚᱢᱟ, ᱪᱮᱫ ᱠᱚ ᱢᱮᱱ ᱮᱫᱟ᱾ ᱟᱨ ᱱᱤᱛᱚᱜ ᱡᱟᱦᱟᱸ ᱞᱮᱠᱟ ᱵᱚᱱ ᱧᱮᱞᱮᱫ ᱛᱟᱦᱮᱸᱱ ᱪᱟᱞᱟᱣᱮᱱ ᱫᱤᱱ ᱨᱮ, ᱢᱮᱱᱫᱚ ᱪᱟᱞᱟᱣᱮᱱ ᱥᱚᱱᱤᱵᱟᱨ ᱠᱷᱚᱱ ᱛᱮᱦᱮᱧ ᱥᱚᱱᱤᱵᱟᱨ ᱦᱩᱭᱩᱜ ᱠᱟᱱᱟ, ᱢᱮᱱᱫᱚ ᱛᱮᱦᱮᱧ ᱫᱚ 7 ᱫᱤᱱ ᱪᱮ 8 ᱫᱤᱱ ᱯᱩᱨᱟᱹᱜ ᱞᱟᱹᱜᱤᱫ ᱛᱮᱦᱮᱧ ᱚᱠᱛᱚ ᱥᱮᱴᱮᱨ ᱮᱱᱟ᱾ ᱮᱱ ᱫᱷᱟᱹᱨᱤᱡ, ᱱᱤᱛ ᱫᱷᱟᱹᱨᱤᱡ ᱛᱮᱦᱚᱸ ᱥᱚᱨᱠᱟᱨᱟᱜ ᱚᱱᱠᱟᱱᱟᱜ ᱠᱷᱟᱥ ᱞᱟᱲᱟᱣ ᱞᱮᱠᱟᱱ ᱯᱚᱫᱚᱠᱷᱮᱯ ᱥᱮ ᱚᱱᱠᱟᱱᱟᱜ ᱵᱟᱝᱜᱮ ᱦᱟᱛᱟᱣ ᱟᱠᱟᱫᱼᱟ ᱪᱮ ᱧᱮᱞ ᱡᱚᱝ ᱞᱮᱠᱟᱱᱟᱜ ᱠᱟᱹᱢᱤ ᱦᱚᱨᱟ ᱵᱟᱝᱜᱮ ᱥᱟᱵ ᱨᱟᱠᱟᱵ ᱟᱠᱟᱫᱟᱭ᱾ ᱱᱤᱛᱚᱜ ᱱᱚᱰᱮ ᱟᱹᱛᱩ ᱦᱚᱲ ᱪᱮᱫ ᱠᱚ ᱢᱮᱱᱮᱫᱼᱟ, ᱱᱚᱣᱟ ᱠᱚ ᱤᱫᱤ ᱠᱟᱛᱮ ᱜᱟᱹᱦᱤᱨ ᱵᱚᱱ ᱵᱟᱲᱟᱭᱟ ᱪᱮᱫ ᱠᱚ ᱢᱮᱱᱮᱫᱼᱟ ᱱᱤᱛᱚᱜ᱾ ᱜᱚᱢᱠᱮ ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ? ᱟᱹᱞᱤᱧᱟᱜ ᱧᱩᱛᱩᱢ ᱫᱚ ᱱᱚᱨᱮᱱᱫᱨᱚ ᱦᱟᱸᱥᱫᱟ᱾ ᱢᱮᱱᱫᱚ ᱪᱟᱞᱟᱣᱮᱱ ᱥᱚᱱᱤᱵᱟᱨ ᱨᱮ ᱡᱟᱦᱟᱸ ᱜᱷᱚᱴᱚᱱ ᱦᱩᱭᱱᱟ᱾ ᱪᱟᱞᱟᱣᱮᱱ ᱥᱳᱢᱵᱟᱨ ᱦᱤᱞᱳᱜ ᱡᱟᱦᱟᱸ ᱜᱷᱚᱴᱚᱱᱟ ᱦᱩᱭᱱᱟ, ᱱᱚᱣᱟ ᱨᱩᱢᱯᱮ ᱵᱤᱥᱚᱭ ᱜᱮ ᱱᱟᱦᱟᱜ ᱢᱤᱴᱤᱝ ᱦᱩᱭᱱᱟ ᱯᱚᱞᱤ ᱥᱚᱵᱷᱟ᱾ ᱯᱚᱞᱤ ᱥᱚᱵᱷᱟ ᱨᱮ ᱪᱤᱠᱟᱹᱭᱮᱱᱟ, ᱠᱟᱜᱚᱡᱽ ᱯᱚᱛᱚᱨ ᱱᱚᱝᱠᱟ ᱦᱩᱭᱱᱟ, ᱱᱚᱝᱠᱟ ᱠᱩᱢᱵᱽᱲᱩ ᱤᱫᱤ ᱠᱮᱜᱼᱟᱭ ᱵᱞᱚᱠ ᱵᱤᱰᱤᱳ᱾ ᱚᱸᱰᱮ ᱠᱷᱚᱱ ᱦᱮᱡ ᱠᱟᱛᱮ ᱚᱸᱰᱮ ᱞᱮ ᱪᱟᱞᱟᱣᱮᱱᱟ᱾ ᱪᱟᱞᱟᱣ ᱠᱟᱛᱮ ᱫᱩᱲᱩᱵ ᱵᱟᱲᱟ, ᱫᱩᱲᱩᱵ ᱵᱟᱲᱟ, ᱟᱹᱰᱤ ᱜᱷᱟᱹᱲᱤᱡ ᱞᱮ ᱫᱩᱲᱩᱵ ᱵᱷᱟᱜᱟᱣᱮᱱᱟ, ᱮᱱᱦᱚᱸ ᱵᱟᱠᱚ ᱮᱢᱟᱜ ᱞᱮᱭᱟ᱾ ᱛᱟᱭᱚᱢ ᱱᱚᱝᱠᱟ ᱧᱤᱫᱟᱹᱭᱮᱱᱟ, ᱟᱹᱰᱤ ᱜᱷᱟᱹᱲᱤᱡ 8ᱴᱟ ᱜᱟᱱ, 8ᱴᱟ ᱦᱩᱭᱮᱱᱟ᱾ ᱚᱸᱰᱮ ᱵᱟᱹᱛᱤ ᱠᱚ ᱤᱬᱤᱡ ᱠᱮᱫ ᱛᱮ ᱛᱟᱭᱚᱢ ᱚᱸᱰᱮ ᱞᱟᱴᱷᱤ ᱪᱟᱨᱚᱡᱽ ᱠᱚ ᱤᱭᱟᱹ ᱠᱮᱜᱼᱟ, ᱮᱦᱚᱵ ᱠᱮᱜᱼᱟ ᱠᱚ᱾ ᱛᱟᱭᱚᱢ ᱫᱟᱞ ᱞᱟᱜᱟ ᱠᱮᱫ ᱞᱮᱭᱟ ᱠᱚ᱾ ᱮᱱᱠᱷᱟᱱ ᱚᱸᱰᱮ ᱠᱷᱚᱱ ᱡᱟᱦᱟᱸ ᱢᱤᱰᱤᱭᱟ ᱵᱟᱞᱟ ᱛᱟᱦᱮᱸ ᱠᱟᱱᱟ, ᱩᱱᱤ ᱦᱚᱸᱠᱚ ᱫᱟᱞ ᱠᱮᱫᱮᱭᱟ, ᱵᱚᱦᱚᱜ ᱠᱚ ᱯᱚᱥᱟᱜ ᱮᱱᱟ᱾ ᱵᱚᱦᱚᱜ ᱠᱚ ᱯᱚᱥᱟᱜ ᱠᱟᱛᱮ ᱩᱱᱤ ᱦᱚᱥᱯᱤᱴᱟᱞ ᱠᱚ ᱤᱫᱤ ᱠᱮᱫᱮᱭᱟ᱾ ᱟᱨ ᱟᱞᱮ ᱠᱚᱨᱮᱱ ᱠᱩᱲᱤ ᱠᱚ ᱛᱤᱱᱟᱹᱜ ᱜᱟᱱ ᱠᱚ ᱢᱟᱲ ᱦᱚᱪᱚ ᱞᱮᱱᱟ, ᱩᱱᱠᱩ ᱦᱚᱸ ᱦᱚᱥᱯᱤᱴᱟᱞ ᱪᱟᱞᱟᱣᱮᱱᱟ, ᱰᱟᱠᱛᱟᱨ ᱮ ᱤᱫᱤ ᱠᱮᱫ ᱠᱚᱣᱟ᱾ ᱚᱸᱰᱮ ᱠᱷᱚᱱ ᱦᱮᱡ ᱨᱩᱣᱟᱹᱲ ᱠᱟᱛᱮ ᱫᱚᱥᱟᱨ ᱦᱤᱞᱳᱜ ᱦᱚᱸ ᱛᱟᱭᱚᱢ ᱩᱱᱠᱩ ᱛᱤᱱᱟᱹᱜ ᱜᱟᱱ ᱦᱟᱹᱥᱩᱭᱮᱫ ᱠᱚ ᱛᱟᱦᱮᱸᱫ, ᱩᱱᱠᱩ ᱠᱚ ᱛᱟᱭᱚᱢ ᱨᱟᱱ ᱠᱚ ᱟᱹᱜᱩ ᱵᱟᱲᱟ ᱠᱟᱛᱮ ᱤᱱᱠᱟᱹᱛᱮ ᱱᱟᱯᱟᱭᱮᱱᱟ ᱠᱚ ᱛᱟᱭᱚᱢ ᱫᱚ᱾ ᱮᱯᱷᱟᱭᱟᱨ ᱠᱚ ᱮᱢ ᱟᱠᱟᱫ ᱪᱮ ᱵᱟᱝᱟ ᱱᱤᱛᱚᱜ ᱫᱷᱟᱹᱨᱤᱡ ᱛᱮ ᱟᱯᱮ ᱨᱮᱱ ᱡᱟᱦᱟᱸ ᱛᱤᱱᱟᱹᱜ ᱦᱚᱲ ᱠᱚ ᱫᱟᱞ ᱦᱚᱪᱚ ᱟᱠᱟᱱᱟ ᱟᱨ ᱱᱩᱠᱩ ᱠᱚ ᱪᱮᱫ ᱞᱮᱠᱟ ᱮᱯᱷᱟᱭᱟᱨ ᱠᱚ ᱮᱢ ᱟᱠᱟᱫ ᱪᱮ ᱵᱟᱝᱟ ᱛᱷᱟᱱᱟ ᱨᱮ? ᱮᱯᱷᱟᱭᱟᱨ ᱫᱚ ᱮᱢ ᱟᱠᱟᱱᱟ᱾ ᱮᱢ ᱟᱠᱟᱱᱟ᱾ ᱛᱤᱥ ᱯᱮ ᱮᱢ ᱠᱮᱫᱟ? ᱢᱚᱝᱜᱚᱞ ᱵᱟᱨ ᱦᱤᱞᱳᱜ ᱵᱟᱝ, ᱢᱚᱝᱜᱚᱞ ᱵᱟᱨ ᱮᱢ ᱟᱠᱟᱱᱟ᱾ ᱢᱚᱝᱜᱚᱞ ᱵᱟᱨ ᱦᱤᱞᱳᱜ ᱯᱮ ᱮᱢ ᱠᱮᱫᱟ᱾ ᱦᱮᱸ᱾ ᱟᱨ ᱪᱮᱫ ᱞᱮᱠᱟ ᱥᱚᱨᱠᱟᱨ ᱡᱟᱦᱟᱸ ᱞᱮᱠᱟᱭ ᱢᱮᱱᱮᱫᱟ, ᱢᱮᱱᱟ ᱡᱟᱦᱟᱸ ᱞᱮᱠᱟ ᱯᱚᱞᱞᱤ ᱥᱚᱵᱷᱟ ᱦᱩᱭᱩᱜ ᱨᱮᱱᱟᱜ ᱠᱟᱛᱷᱟ, ᱛᱤᱱᱟᱹᱝ ᱥᱟᱱᱛᱤ ᱛᱮ ᱦᱩᱭᱩᱜ ᱨᱮᱱᱟᱜ ᱠᱟᱛᱷᱟ, ᱟᱨ ᱛᱮᱦᱮᱧ ᱵᱚᱱ ᱧᱮᱞ ᱮᱫᱟ ᱚᱱᱟ ᱴᱷᱤᱠ ᱛᱮ ᱚᱱᱠᱟ ᱵᱟᱝ ᱦᱩᱭ ᱞᱮᱱᱟ᱾ ᱟᱨ ᱤᱱᱟᱹ ᱛᱟᱭᱚᱢ ᱦᱚᱸ ᱱᱚᱝᱠᱟᱱᱟᱜ ᱧᱮᱞᱚᱜ ᱠᱟᱱ ᱛᱟᱦᱮᱸᱫ, ᱟᱭᱢᱟ ᱢᱤᱰᱤᱭᱟ ᱨᱤᱯᱳᱨᱴᱟᱨ ᱠᱚᱵᱚᱱ ᱧᱮᱞᱮᱫ ᱠᱚᱣᱟ, ᱚᱠᱚᱭ ᱴᱷᱮᱱ ᱜᱩᱱᱰᱟ ᱠᱚ ᱵᱷᱮᱡᱟᱭᱮᱫ ᱠᱚᱣᱟ, ᱚᱠᱚᱭ ᱴᱷᱮᱱ ᱪᱤᱞᱤ ᱠᱚ ᱵᱷᱮᱡᱟᱭᱮᱫ ᱠᱚᱣᱟ, ᱱᱚᱝᱠᱟᱱᱟᱜ ᱧᱮᱞᱚᱜᱚᱜ ᱠᱟᱱᱟ᱾ ᱪᱮᱫ ᱞᱮᱠᱟ ᱯᱮ ᱵᱩᱡᱷᱟᱹᱣᱟ ᱱᱚᱣᱟ ᱠᱚ ᱤᱫᱤ ᱠᱟᱛᱮ? ᱱᱚᱣᱟ ᱠᱚ ᱤᱫᱤ ᱠᱟᱛᱮ ᱢᱟ ᱟᱹᱰᱤ ᱤᱭᱟᱹ ᱠᱷᱟᱨᱟᱯ ᱵᱩᱡᱷᱟᱹᱜ ᱠᱟᱱᱟ ᱵᱩᱡᱷᱟᱹᱣ ᱢᱟ᱾ ᱟᱨ ᱪᱤᱠᱟᱹᱭᱟᱢ, ᱫᱩᱠ ᱨᱮ ᱢᱮᱱᱟᱜ ᱞᱮᱭᱟ ᱱᱤᱛᱚᱜ ᱢᱟ᱾ ᱟᱨ ᱟᱞᱮ ᱦᱚᱸ ᱩᱱᱟᱹᱜ ᱵᱟᱞᱮ ᱵᱟᱲᱟᱭ ᱴᱷᱤᱠ ᱜᱚᱫ ᱟᱠᱟᱫᱼᱟ ᱪᱮᱫ ᱪᱤᱠᱟᱹᱜᱼᱟ ᱪᱮᱫ ᱫᱚ ᱵᱟᱝᱟ᱾ ᱮᱱᱠᱷᱟᱱ ᱟᱞᱮ ᱢᱟ ᱵᱚᱠᱟ ᱫᱷᱟᱨᱟ ᱜᱮᱭᱟᱞᱮ, ᱮᱱᱠᱷᱟᱱ ᱟᱹᱰᱤ ᱮᱴᱠᱮᱴᱚᱬᱮ ᱨᱮ ᱢᱮᱱᱟᱜ ᱞᱮᱭᱟ ᱱᱤᱛᱚᱜ᱾ ᱛᱤᱱᱟᱹᱝ ᱥᱩᱨᱚᱠᱠᱷᱟ ᱯᱮ ᱢᱚᱱᱮᱭᱮᱫᱼᱟ, ᱛᱤᱱᱟᱹᱝ ᱥᱮᱯᱴᱤ ᱨᱮ ᱢᱮᱱᱟᱜ ᱯᱮᱭᱟ ᱟᱯᱮ ᱱᱤᱛᱚᱜ? ᱟᱞᱮ ᱱᱤᱛᱚᱜ ᱫᱚ ᱟᱹᱰᱤ ᱠᱚᱥᱴᱚ ᱨᱮ ᱢᱮᱱᱟᱜ ᱞᱮᱭᱟ, ᱪᱤᱱᱛᱟᱹ ᱨᱮ ᱢᱮᱱᱟᱜ ᱟᱠᱟᱫ ᱞᱮᱭᱟ ᱱᱤᱛᱚᱜ ᱫᱚ᱾ ᱦᱟᱯᱮ ᱚᱠᱟ ᱞᱮᱠᱟᱭᱮᱫᱼᱟ ᱠᱚ, ᱚᱠᱟ ᱞᱮᱠᱟ ᱵᱟᱝᱟ, ᱛᱤᱱᱟᱹᱜ ᱜᱟᱱ ᱦᱚᱲ ᱠᱚ ᱫᱟᱹᱲ ᱵᱟᱲᱟᱭ ᱠᱟᱱᱟ ᱠᱚ, ᱩᱱᱠᱩ ᱠᱚᱜᱮ ᱦᱟᱸᱜ᱾ ᱟᱨ ᱟᱞᱮ ᱢᱟ ᱵᱚᱠᱟ ᱜᱮᱭᱟᱞᱮ, ᱪᱮᱫ ᱦᱚᱸ ᱵᱟᱞᱮ ᱵᱟᱲᱟᱭᱟ᱾ ᱥᱤᱫᱷᱟᱹ ᱵᱚᱱ ᱟᱸᱡᱚᱢᱮᱫ ᱛᱟᱦᱮᱸᱱ, ᱡᱟᱦᱟᱸ ᱞᱮᱠᱟ ᱜᱚᱢᱠᱮ ᱛᱟᱹᱠᱤᱱ ᱠᱤᱱ ᱞᱟᱹᱭᱮᱫ ᱛᱟᱦᱮᱸᱱ, ᱱᱚᱰᱮᱱᱟᱜ ᱟᱯᱰᱮᱴ ᱢᱤᱫ ᱵᱟᱨ ᱥᱤᱫᱷᱟᱹ ᱟᱨ ᱥᱤᱫᱷᱟᱹ ᱵᱚᱱ ᱠᱩᱞᱤ ᱧᱚᱜ ᱠᱟᱱᱟ᱾ ᱪᱮᱫ ᱵᱤᱱ ᱢᱮᱱᱟ ᱜᱚᱢᱠᱮ, ᱛᱮᱦᱮᱧ ᱱᱚᱣᱟ ᱡᱟᱦᱟᱸ ᱟᱹᱛᱩ ᱨᱮ, ᱛᱮᱦᱮᱧ ᱱᱚᱣᱟ ᱟᱹᱛᱩ ᱨᱮ ᱠᱳᱢᱯᱟᱱᱤ ᱦᱤᱡᱩᱜᱼᱟᱭ, ᱟᱯᱮ ᱟᱨ ᱡᱟᱦᱟᱸ ᱛᱤᱱᱟᱹᱜ ᱜᱮ ᱦᱚᱲ ᱠᱚ ᱢᱮᱱᱟᱜ ᱟᱠᱟᱫ ᱠᱚᱣᱟ ᱱᱚᱰᱮ, ᱟᱨ ᱱᱩᱠᱩ ᱠᱚ ᱪᱮᱫ ᱞᱮᱠᱟ ᱯᱮ ᱩᱭᱦᱟᱹᱨ ᱵᱷᱟᱵᱽᱱᱟᱭᱟ, ᱪᱮᱫ ᱯᱮ ᱪᱤᱠᱟᱹᱭᱟ ᱡᱩᱫᱤ ᱥᱚᱨᱠᱟᱨ ᱦᱮᱡ ᱩᱛᱟᱹᱨᱚᱜ ᱠᱷᱟᱱ? ᱟᱞᱮ ᱫᱚᱞᱮ ᱩᱭᱦᱟᱹᱨᱮᱫᱼᱟ, ᱱᱤᱛᱚᱜ ᱫᱚ ᱠᱳᱢᱯᱟᱱᱤ ᱠᱚ ᱱᱚᱰᱮ ᱫᱚ ᱵᱟᱞᱮ ᱟᱲᱟᱜ ᱮᱭᱟ᱾ ᱟᱨ ᱱᱚᱰᱮ ᱦᱮᱡ ᱞᱮᱠᱷᱟᱱ ᱱᱩᱭ ᱠᱳᱢᱯᱟᱱᱤ ᱫᱚ ᱟᱹᱰᱤ ᱜᱟᱱᱮ ᱱᱚᱥᱴᱚ ᱤᱫᱤ ᱞᱟᱹᱜᱤᱫ ᱱᱟᱦᱟᱜ ᱡᱟᱭᱜᱟ ᱠᱚ᱾ ᱟᱨ ᱰᱟᱹᱝᱨᱤ ᱢᱮᱨᱚᱢ ᱦᱚᱸ ᱟᱹᱛᱤᱧ ᱞᱟᱹᱜᱤᱫ ᱟᱞᱮᱭᱟᱜ ᱡᱟᱭᱜᱟ ᱵᱟᱭ ᱛᱟᱦᱮᱱᱟ᱾ ᱟᱨ ᱟᱞᱮ ᱫᱚᱞᱮ ᱢᱮᱱᱮᱫᱼᱟ, ᱱᱩᱭ ᱨᱩᱱᱴᱟ ᱫᱚ ᱵᱟᱞᱮ ᱮᱢᱟᱭᱟ ᱢᱮᱱᱛᱮ᱾ ᱮᱱᱠᱷᱟᱱ ᱱᱚᱣᱟ ᱠᱚ ᱤᱫᱤ ᱛᱮ ᱛᱮᱦᱮᱧ ᱵᱚᱱ ᱧᱮᱞᱮᱫ ᱠᱚ ᱛᱟᱦᱮᱸᱱ, ᱟᱭᱢᱟ ᱛᱤᱱᱟᱹᱝ ᱜᱮ ᱵᱷᱟᱲᱟ ᱜᱩᱱᱰᱟ ᱵᱚᱱ ᱢᱮᱱ ᱫᱟᱲᱮᱭᱟᱜᱼᱟ, ᱟᱨ ᱵᱟᱝᱠᱷᱟᱱ ᱡᱟᱦᱟᱸ ᱛᱤᱱᱟᱹᱝ ᱜᱮ ᱯᱨᱚᱥᱟᱥᱚᱱᱤᱠ ᱚᱫᱷᱤᱠᱟᱨᱤ ᱡᱟᱦᱟᱸ ᱛᱤᱱᱟᱹᱝ ᱜᱮ ᱢᱮᱱᱟᱜ ᱟᱠᱟᱫ ᱠᱚᱣᱟ, ᱱᱩᱠᱩ ᱠᱚᱨᱮᱱ ᱢᱤᱫ ᱵᱟᱨ ᱡᱟᱭᱜᱟ ᱨᱮ ᱫᱷᱚᱢᱚᱠ ᱪᱚᱢᱚᱠ ᱨᱮᱱᱟᱜ ᱪᱤᱛᱟᱹᱨ ᱦᱚᱸ ᱧᱮᱞᱚᱜᱚᱜ ᱠᱟᱱᱟ᱾ ᱟᱨ ᱱᱚᱝᱠᱟᱱᱟᱜ ᱟᱯᱮ ᱠᱚᱴᱷᱮᱱ ᱪᱮᱫ ᱞᱮᱠᱟ, ᱟᱹᱛᱩ ᱦᱚᱲ ᱪᱮᱫ ᱞᱮᱠᱟ ᱥᱩᱨᱚᱠᱠᱷᱤᱛᱚ ᱯᱮ ᱢᱚᱱᱮᱭᱟ? ᱟᱯᱮ ᱠᱚᱴᱷᱮᱱ ᱱᱚᱝᱠᱟᱱᱟᱜ ᱫᱷᱚᱢᱚᱠ ᱪᱚᱢᱚᱠ ᱠᱚ ᱦᱤᱡᱩᱜ ᱠᱟᱱᱟ ᱪᱮ ᱟᱨ ᱡᱟᱦᱟᱱᱟᱜ, ᱪᱮᱫ ᱞᱮᱠᱟ ᱯᱮ ᱯᱷᱤᱞ ᱮᱫᱟ ᱱᱤᱛᱚᱜ? ᱵᱮᱥ ᱟᱯᱮ ᱥᱮᱯᱴᱤ ᱡᱟᱭᱜᱟ ᱨᱮ ᱢᱮᱱᱟᱜ ᱯᱮᱭᱟ ᱪᱮ ᱪᱮᱫ ᱞᱮᱠᱟ ᱯᱮ ᱟᱹᱭᱠᱟᱹᱣᱮᱫᱼᱟ? ᱟᱞᱮ ᱢᱟ ᱱᱚᱝᱠᱟ ᱵᱮᱥ ᱨᱮᱜᱮ ᱢᱮᱱᱟᱜ ᱠᱟᱜ ᱞᱮ, ᱥᱮᱯᱴᱤ ᱡᱟᱭᱜᱟ ᱨᱮᱜᱮ ᱢᱮᱱᱟᱜ ᱠᱟᱜ ᱞᱮ ᱵᱩᱡᱷᱟᱹᱣᱮᱫᱼᱟ᱾ ᱟᱨ ᱱᱚᱝᱠᱟ ᱜᱩᱱᱰᱟ ᱜᱟᱨᱫᱤ ᱠᱚᱢᱟ ᱟᱞᱮ ᱢᱟ ᱱᱚᱛᱮ ᱢᱟ ᱵᱟᱠᱚ ᱦᱮᱡ ᱵᱟᱲᱟ ᱟᱠᱟᱱᱟ᱾ ᱡᱩᱫᱤ ᱠᱚ ᱦᱤᱡᱩᱜ ᱠᱷᱟᱱ, ᱚᱱᱟ ᱦᱚᱸᱵᱚ ᱥᱮᱯᱴᱤ ᱧᱚᱜᱚᱜᱼᱟ ᱟᱵᱚ ᱛᱮᱜᱮ᱾ ᱮᱱᱠᱷᱟᱱ ᱱᱤᱛᱚᱜ ᱡᱟᱦᱟᱸ ᱞᱮᱠᱟ ᱵᱚᱱ ᱢᱮᱱ ᱜᱚᱫᱟ, ᱟᱨ ᱢᱤᱫ ᱵᱟᱵᱟ ᱦᱚᱲ ᱢᱮᱱᱟᱜ ᱠᱤᱱᱟ, ᱩᱱᱠᱤᱱ ᱥᱟᱞᱟᱜ ᱥᱤᱫᱷᱟᱹ ᱠᱟᱛᱷᱟ ᱵᱚᱱ ᱫᱚᱦᱚᱭᱟ᱾ ᱜᱚᱢᱠᱮ, ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱧᱚᱜᱟ ᱥᱮ? ᱤᱧᱟᱹᱜ ᱫᱚ ᱱᱟᱨᱟᱭᱚᱱ ᱢᱟᱹᱡᱷᱤ᱾ ᱱᱟᱨᱟᱭᱚᱱ ᱢᱟᱹᱡᱷᱤ᱾ ᱪᱮᱫ ᱞᱮᱠᱟ ᱵᱤᱱ ᱵᱩᱡᱷᱟᱹᱣᱮᱫᱼᱟ ᱱᱤᱛᱚᱜ ᱦᱟᱲᱟᱢ ᱩᱢᱮᱨ ᱨᱮ ᱡᱟᱦᱟᱸ ᱞᱮᱠᱟ ᱛᱮᱦᱮᱧ ᱨᱩᱱᱴᱟᱹ ᱠᱳᱢᱯᱟᱱᱤ ᱱᱚᱰᱮ ᱦᱤᱡᱩᱜᱼᱟ, ᱪᱟᱥᱵᱟᱥ ᱠᱟᱹᱢᱤ ᱢᱮᱱᱟᱜ ᱛᱟᱯᱮᱭᱟ, ᱱᱚᱰᱮ ᱠᱳᱢᱯᱟᱱᱤ ᱠᱚ ᱠᱷᱩᱞᱟᱹᱜ ᱠᱷᱟᱱ ᱪᱮᱫ ᱵᱤᱱ ᱪᱤᱠᱟᱹᱭᱟ? ᱟᱞᱮ ᱢᱟ ᱨᱩᱱᱴᱟᱹ ᱢᱟ ᱵᱟᱞᱮ ᱦᱮᱡ ᱦᱚᱪᱚᱭᱟ ᱱᱚᱰᱮ ᱢᱟ᱾ ᱟᱞᱮ ᱢᱟ ᱱᱚᱰᱮ ᱡᱟᱦᱟᱸᱭ ᱜᱮ ᱰᱟᱹᱝᱨᱤ ᱢᱮᱨᱚᱢ ᱢᱮᱱᱟᱜ ᱠᱚᱣᱟ, ᱦᱚᱲ ᱢᱮᱱᱟᱜ ᱞᱮᱭᱟ, ᱟᱞᱮ ᱞᱟᱜᱟ ᱞᱮᱠᱷᱟᱱ ᱚᱠᱟ ᱥᱮᱫ ᱞᱮ ᱪᱟᱞᱟᱜᱼᱟ? ᱵᱤᱰᱤᱳ ᱟᱯᱮ ᱧᱩᱛᱩᱢ ᱛᱮ ᱠᱮᱥ ᱟᱠᱟᱫ ᱟᱭ ᱢᱮᱱᱛᱮ ᱢᱤᱫ ᱵᱟᱨ ᱮᱛᱞᱟ ᱵᱚᱱ ᱧᱮᱞᱮᱫ ᱛᱟᱦᱮᱸᱫ, ᱟᱨ ᱟᱜᱟᱢ ᱫᱟᱨᱟᱢ ᱫᱤᱱ ᱨᱮ ᱦᱩᱭ ᱫᱟᱲᱮᱭᱟᱜᱼᱟ ᱟᱯᱮ ᱢᱤᱫᱴᱟᱝ ᱢᱤᱫᱴᱟᱝ ᱛᱮ ᱥᱟᱱᱟᱢ ᱦᱚᱲ ᱛᱷᱟᱱᱟ ᱨᱮᱠᱚ ᱥᱟᱢᱵᱟᱣ ᱯᱮᱭᱟ᱾ ᱪᱮᱫ ᱱᱚᱣᱟ ᱠᱚᱨᱮᱱᱟᱜ ᱤᱫᱤ ᱠᱟᱛᱮ ᱪᱮᱫ ᱞᱮᱠᱟ ᱯᱮ ᱪᱤᱱᱛᱟᱹ ᱵᱷᱟᱵᱽᱱᱟᱭᱟ? ᱵᱷᱟᱵᱽᱱᱟ ᱫᱚ ᱟᱞᱮ ᱵᱷᱟᱵᱽᱱᱟᱜ ᱠᱟᱱ ᱜᱮᱭᱟᱞᱮ, ᱟᱞᱮ ᱫᱚ ᱱᱚᱣᱟ ᱫᱚ ᱵᱟᱞᱮ ᱟᱲᱟᱜ ᱟᱭ ᱜᱮᱭᱟ ᱱᱟᱦᱟᱜ᱾ ᱩᱱᱤ ᱪᱮᱛᱟᱱ ᱨᱮ ᱡᱟᱦᱟᱱᱟᱜ ᱟᱯᱮ ᱠᱚ ᱫᱩᱥᱨᱟᱹ ᱠᱟᱣᱩᱱᱴᱟᱨ ᱠᱮᱥ ᱥᱮ ᱱᱚᱝᱠᱟᱱᱟᱜ ᱡᱟᱦᱟᱱᱟᱜ ᱠᱟᱹᱢᱤ ᱦᱚᱨᱟ ᱯᱮ ᱥᱟᱵ ᱠᱮᱜᱼᱟ ᱪᱮ ᱵᱟᱝ ᱜᱮ? ᱚᱱᱟ ᱫᱚ ᱟᱞᱮᱭᱟᱜ ᱠᱟᱹᱢᱤ ᱦᱚᱨᱟ ᱫᱚᱞᱮ ᱥᱟᱵ ᱟᱠᱟᱫ ᱜᱮᱭᱟ᱾ ᱮᱱᱠᱷᱟᱱ ᱡᱟᱦᱟᱸ ᱞᱮᱠᱟ ᱵᱚᱱ ᱢᱮᱱ ᱠᱮᱫᱟ, ᱱᱤᱛᱚᱜ ᱫᱷᱟᱹᱨᱤᱡ ᱛᱮ ᱡᱟᱦᱟᱸ ᱚᱠᱚᱭ ᱫᱚ ᱫᱟᱞ ᱟᱠᱟᱫ ᱠᱚ ᱛᱟᱦᱮᱱ ᱠᱚ, ᱱᱩᱠᱩ ᱠᱚᱠᱚ ᱠᱮᱥ ᱮᱫᱟ, ᱵᱟᱝᱠᱷᱟᱱ ᱟᱯᱮ ᱠᱚᱯᱮ ᱠᱮᱥ ᱮᱫᱟ᱾ ᱮᱱᱠᱷᱟᱱ ᱱᱩᱠᱩ ᱱᱤᱛᱚᱜ ᱴᱷᱤᱠ ᱵᱟᱝᱠᱚ ᱴᱷᱤᱠᱟᱹᱭᱮᱫ ᱠᱷᱟᱹᱛᱤᱨ ᱛᱮ ᱟᱯᱮ ᱠᱚᱣᱟᱜ ᱠᱟᱛᱷᱟ ᱡᱟᱦᱟᱸᱭ ᱢᱤᱫᱴᱟᱝ ᱥᱟᱱᱟᱢ ᱫᱤᱥᱚᱢ ᱦᱚᱲ ᱠᱚ ᱛᱟᱞᱟ ᱨᱮᱠᱚ ᱥᱚᱫᱚᱨᱮᱜᱼᱟ, ᱱᱩᱠᱩ ᱠᱚ ᱪᱮᱛᱟᱱ ᱨᱮ ᱱᱤᱛᱚᱜ ᱟᱴᱟᱠ ᱧᱮᱞᱚᱜᱚᱜ ᱠᱟᱱᱟ᱾ ᱢᱮᱱᱫᱚ ᱩᱱᱠᱩ ᱠᱚᱦᱚᱸ ᱠᱚ ᱟᱠᱨᱚᱢᱚᱱᱮᱫ ᱠᱚᱣᱟ, ᱩᱱᱠᱩ ᱴᱷᱮᱱ ᱜᱩᱱᱰᱟ ᱠᱚ ᱵᱷᱮᱡᱟᱭᱮᱫ ᱠᱚᱣᱟ, ᱟᱭᱢᱟ ᱨᱚᱠᱚᱢᱟᱜ ᱴᱟᱠᱟ ᱞᱟᱵᱷ ᱞᱟᱞᱚᱪ ᱱᱚᱝᱠᱟᱱᱟᱜ ᱡᱤᱱᱤᱥ ᱪᱟᱞᱟᱜ ᱠᱟᱱᱟ᱾ ᱟᱯᱮ ᱪᱮᱫ ᱞᱮᱠᱟ ᱯᱮ ᱩᱭᱦᱟᱹᱨᱮᱜᱼᱟ? ᱟᱯᱮ ᱦᱚᱸ ᱯᱟᱞᱮᱱ ᱦᱤᱡᱩᱜ ᱠᱟᱱ ᱥᱩᱨ ᱫᱤᱱ ᱨᱮ ᱱᱚᱣᱟ ᱠᱚ ᱡᱤᱱᱤᱥ ᱦᱩᱭᱩᱜᱼᱟ, ᱴᱟᱠᱟ ᱯᱩᱭᱥᱟᱹ ᱠᱚ ᱮᱢᱟ ᱠᱚᱣᱟ, ᱟᱯᱮ ᱛᱷᱤᱨᱚᱜᱼᱟ? ᱟᱞᱮ ᱫᱚ ᱴᱟᱠᱟ ᱯᱩᱭᱥᱟᱹ ᱫᱚ ᱵᱟᱞᱮ ᱞᱟᱞᱚᱪᱚᱜ ᱠᱟᱱᱟ᱾ ᱟᱞᱮ ᱫᱚ ᱟᱞᱮᱭᱟᱜ ᱚᱲᱟᱜ ᱫᱩᱣᱟᱹᱨ ᱚᱛ ᱦᱟᱥᱟ ᱜᱮᱞᱮ ᱞᱟᱞᱚᱪᱚᱜ ᱠᱟᱱᱟ᱾ ᱟᱞᱮ ᱫᱚ ᱚᱛ ᱦᱟᱥᱟ ᱨᱮᱜᱮ ᱞᱮ ᱟᱹᱥᱩᱞᱚᱜ ᱠᱟᱱᱟ᱾ ᱠᱷᱟᱴᱟᱜ ᱦᱚᱲ ᱠᱟᱱᱟ ᱵᱚᱱ ᱥᱮᱫᱟᱭ ᱠᱷᱚᱡᱟᱜ, ᱵᱟᱵᱟ ᱛᱟᱠᱚ ᱴᱷᱮᱡ ᱠᱷᱚᱡᱟᱜ᱾ ᱟᱨ ᱱᱤᱛ ᱫᱚ ᱱᱟᱦᱟᱜ ᱱᱚᱣᱟ ᱫᱚ ᱟᱞᱮ ᱫᱚ ᱵᱟᱞᱮ ᱟᱲᱟᱜᱮᱫ ᱜᱮᱭᱟ ᱱᱟᱦᱟᱜ᱾ ᱛᱚᱵᱮ ᱱᱤᱛ ᱫᱷᱟᱹᱨᱤᱡ ᱛᱮ ᱡᱟᱦᱟᱸ ᱛᱤᱱᱟᱹᱜ ᱠᱷᱚᱵᱚᱨ ᱵᱚᱱ ᱵᱟᱲᱟᱭᱮᱫᱟ, ᱢᱮᱱᱮᱫᱼᱟ ᱠᱚ ᱡᱟᱦᱟᱸ ᱞᱮᱠᱟ BDO ᱢᱟᱭ ᱠᱮᱥ ᱟᱠᱟᱫ ᱯᱮᱜᱮ᱾ BDO ᱢᱟᱭ ᱠᱮᱥ ᱟᱠᱟᱫ ᱨᱮᱦᱚᱸᱭ ᱟᱞᱮ ᱦᱚᱸ ᱱᱚᱣᱟ ᱫᱚ ᱵᱟᱞᱮ ᱟᱲᱟᱜᱟ᱾ ᱥᱩᱨ ᱫᱤᱱ ᱨᱮᱵᱚᱱ ᱧᱮᱞᱮᱫᱼᱟ, ᱦᱚᱞᱟᱱᱟᱜ ᱫᱤᱱ ᱨᱮ ᱢᱤᱫ ᱪᱤᱴᱷᱤ ᱥᱟᱠᱟᱢ ᱵᱚᱱ ᱧᱮᱞᱮᱫ ᱛᱟᱦᱮᱸᱫ, ᱡᱟᱦᱟᱸ ᱞᱮᱠᱟ 3 ᱛᱟᱹᱨᱤᱠᱷ, ᱢᱮᱱᱫᱚ 3/8/2025, ᱢᱮᱱᱫᱚ ᱚᱜᱚᱥᱴ 3 ᱛᱟᱹᱨᱤᱠᱷ ᱠᱷᱟᱱ ᱜᱮ ᱟᱨᱦᱚᱸ ᱫᱩᱥᱨᱟᱹ ᱛᱮ ᱟᱯᱮᱭᱟᱜ ᱯᱚᱞᱞᱤ ᱥᱚᱵᱷᱟ ᱦᱩᱭᱩᱜᱚᱜᱼᱟ᱾ ᱟᱨ ᱱᱚᱣᱟ ᱯᱚᱞᱞᱤ ᱥᱚᱵᱷᱟ ᱨᱮ ᱱᱟᱯᱟᱭ ᱛᱮ ᱦᱩᱭᱩᱜᱚᱜᱼᱟ ᱢᱮᱱᱛᱮ ᱪᱮᱫ ᱞᱮᱠᱟ ᱨᱮᱯᱮ ᱟᱹᱭᱠᱟᱹᱣᱮᱫᱼᱟ? ᱟᱞᱮ ᱫᱚ ᱱᱟᱯᱟᱭ ᱛᱮ ᱠᱷᱟᱱ ᱢᱟ ᱟᱞᱮ ᱱᱟᱯᱟᱭ ᱨᱮᱜᱮ ᱚᱱᱟ ᱢᱟ ᱦᱩᱱᱟᱹᱝ ᱚᱸᱰᱮ ᱜᱮ ᱞᱮᱠᱷᱟ ᱠᱚᱜᱼᱟ, ᱚᱸᱰᱮ ᱜᱮ ᱪᱷᱟᱹᱰᱟᱹᱣ ᱠᱚᱜᱼᱟ ᱛᱟᱞᱮ᱾ ᱟᱨ ᱵᱟᱭ ᱞᱮᱠᱷᱟ ᱞᱮᱱ ᱛᱮᱜᱮ ᱥᱮ ᱱᱚᱣᱟ ᱫᱚ ᱦᱩᱭ ᱟᱠᱟᱱᱟ, ᱵᱚᱞᱚᱠ ᱞᱮ ᱪᱟᱞᱟᱣ ᱮᱱᱟ᱾ ᱮᱱᱠᱷᱟᱱ ᱱᱤᱭᱟᱹ ᱫᱷᱟᱣ ᱡᱟᱦᱟᱸ ᱞᱮᱠᱟ ᱵᱟᱝ ᱦᱩᱭ ᱞᱮᱱᱟ, ᱮᱱᱠᱷᱟᱱ ᱟᱜᱟᱢ ᱫᱟᱨᱟᱢ ᱫᱤᱱ ᱨᱮ ᱱᱚᱝᱠᱟ ᱱᱟᱯᱟᱭ ᱛᱮ ᱦᱩᱭᱩᱜᱚᱜᱼᱟ ᱢᱮᱱᱛᱮ ᱟᱯᱮ ᱪᱮᱫ ᱞᱮᱠᱟ ᱯᱮ ᱵᱷᱟᱹᱵᱤᱭᱮᱫᱼᱟ? ᱡᱟᱦᱟᱸ ᱞᱮᱠᱟ ᱯᱨᱚᱥᱟᱥᱚᱱᱤᱠ ᱛᱮᱦᱮᱧ ᱟᱯᱮ ᱠᱚ ᱥᱤᱫᱷᱟᱹ ᱠᱚ ᱫᱟᱞᱮᱫ ᱯᱮ ᱛᱟᱦᱮᱸᱫ, ᱛᱟᱭᱚᱢ ᱫᱟᱨᱟᱢ ᱫᱤᱱ ᱵᱟᱝ ᱠᱚ ᱫᱟᱞ ᱯᱮᱭᱟ ᱢᱮᱱᱛᱮ ᱪᱮᱫ ᱞᱮᱠᱟ? ᱟᱞᱮ ᱢᱟ ᱱᱚᱰᱮ ᱜᱮ ᱦᱩᱭᱩᱜ ᱢᱟ ᱯᱚᱞᱞᱤ ᱥᱚᱵᱷᱟ ᱫᱚ, ᱟᱹᱛᱩ ᱤᱭᱟᱹ ᱨᱮᱜᱮ, ᱥᱠᱩᱞ ᱨᱮᱜᱮ᱾ ᱟᱞᱮ ᱱᱟᱯᱟᱭ ᱛᱮᱜᱮ ᱞᱮ, ᱟᱞᱮ ᱦᱚᱸᱞᱮ ᱵᱟᱛᱟᱣᱮᱫ᱾ ᱟᱞᱮ ᱢᱟ ᱱᱮᱭᱟᱣ ᱨᱚᱯᱚᱲ ᱜᱮ ᱵᱟᱞᱮ ᱱᱮᱭᱟᱣ ᱨᱚᱯᱚᱲ ᱟᱠᱟᱱᱟ᱾ ᱟᱠᱚ ᱜᱮ ᱦᱟᱱᱟ ᱱᱚᱣᱟ ᱠᱚ ᱠᱩᱢᱵᱽᱲᱩ ᱤᱫᱤᱭᱮᱫᱼᱟ᱾ ᱟᱨ ᱦᱟᱸᱰᱮ ᱦᱚᱸᱞᱮ ᱪᱟᱞᱟᱣ ᱮᱱᱟ, ᱚᱸᱰᱮ ᱦᱚᱸ ᱛᱚ ᱵᱟᱠᱚ ᱫᱮᱠᱷᱟᱣ ᱞᱟᱜᱼᱟ᱾ ᱛᱟᱭᱚᱢ ᱫᱚ ᱯᱩᱞᱤᱥ ᱠᱚ ᱩᱱᱠᱩ ᱴᱷᱮᱞᱟ ᱴᱷᱮᱞᱤ ᱛᱮᱜᱮ ᱟᱞᱮ ᱢᱟᱠᱚ ᱵᱟᱦᱨᱮ ᱠᱮᱫ ᱞᱮᱭᱟ᱾ ᱥᱤᱫᱷᱟᱹ ᱵᱚᱱ ᱟᱸᱡᱚᱢᱮᱫ ᱛᱟᱦᱮᱱ, ᱠᱚᱱᱴᱟᱵᱚᱱᱤ ᱦᱚᱲ ᱠᱚ ᱥᱟᱞᱟᱜ ᱵᱚᱱ ᱜᱟᱯᱟᱞ ᱢᱟᱨᱟᱣ ᱠᱟᱱ ᱛᱟᱦᱮᱱ, ᱟᱹᱛᱩ ᱦᱚᱲ ᱡᱟᱦᱟᱸ ᱛᱤᱱᱟᱹᱜ ᱠᱟᱛᱷᱟ ᱠᱚ ᱞᱟᱹᱭᱮᱫ ᱛᱟᱦᱮᱱ, ᱱᱤᱛᱚᱜ ᱦᱚᱸ ᱟᱠᱚᱣᱟᱜ ᱢᱚᱱᱮ ᱨᱮ ᱵᱚᱛᱚᱨ ᱡᱩᱞᱩᱜ ᱠᱟᱱ ᱜᱮᱭᱟ᱾ ᱢᱮᱱᱫᱚ ᱟᱠᱚᱣᱟᱜ ᱚᱱᱟ ᱵᱚᱛᱚᱨ ᱡᱟᱦᱟᱸ ᱞᱮᱠᱟ ᱱᱤᱛ ᱫᱷᱟᱹᱨᱤᱡ ᱦᱚᱸ ᱱᱚᱝᱠᱟᱭ ᱩᱭᱦᱟᱹᱨ ᱦᱚᱪᱚᱭᱮᱫ ᱠᱚᱣᱟ ᱡᱮ ᱟᱜᱟᱢ ᱫᱟᱨᱟᱢ ᱫᱤᱱ ᱨᱮᱦᱚᱸ ᱱᱟᱯᱟᱭ ᱛᱮ ᱦᱩᱭᱩᱜᱚᱜᱼᱟ ᱢᱮᱱᱛᱮ ᱟᱠᱚᱣᱟᱜ ᱫᱤᱞ ᱵᱷᱚᱨᱥᱟ ᱵᱟᱝ ᱜᱮ ᱠᱩᱲᱟᱹᱜ ᱠᱟᱱᱟ᱾ ᱯᱨᱚᱥᱟᱥᱚᱱᱤᱠ ᱵᱤᱵᱷᱟᱜᱽ ᱨᱮᱱ ᱡᱟᱦᱟᱸ ᱛᱤᱱᱟᱹᱜ ᱜᱮ ᱚᱫᱷᱤᱠᱟᱨᱤ ᱠᱚ ᱢᱮᱱᱟᱜ ᱠᱚᱣᱟ, ᱛᱮᱦᱮᱧ ᱯᱩᱞᱤᱥ ᱠᱟᱛᱷᱟ ᱵᱚᱱ ᱞᱟᱹᱭ, BDO ᱠᱟᱛᱷᱟ ᱵᱚᱱ ᱞᱟᱹᱭ, ᱱᱩᱠᱩ ᱠᱚ ᱪᱮᱛᱟᱱ ᱨᱮ ᱵᱷᱚᱨᱥᱟ ᱵᱟᱝ ᱜᱮ ᱠᱩᱲᱟᱹᱜ ᱠᱟᱱᱟ᱾ ᱟᱨ ᱦᱤᱡᱩᱜ ᱠᱟᱱ ᱫᱤᱱ ᱨᱮ ᱡᱟᱦᱟᱸ ᱯᱚᱞᱞᱤ ᱥᱚᱵᱷᱟ ᱦᱩᱭᱩᱜ ᱠᱟᱱ 3 ᱛᱟᱹᱨᱤᱠᱷ ᱦᱤᱞᱳᱜ, ᱱᱚᱣᱟ ᱦᱚᱸ ᱴᱷᱤᱠ ᱛᱮ ᱦᱩᱭᱩᱜᱚᱜᱼᱟ ᱪᱮ ᱵᱟᱝᱟ, ᱟᱠᱚᱣᱟᱜ ᱢᱚᱱᱮ ᱨᱮ ᱥᱚᱱᱫᱮᱦᱚ ᱢᱮᱱᱟᱜ ᱟᱠᱟᱫ ᱜᱮᱭᱟ᱾ ᱥᱤᱫᱷᱟᱹ ᱢᱤᱫ ᱵᱟᱨ ᱟᱭᱳ ᱦᱚᱲ ᱠᱚᱣᱟᱜ ᱯᱨᱚᱛᱤᱠᱨᱤᱭᱟ ᱵᱚᱱ ᱦᱟᱛᱟᱣᱟ ᱟᱨ ᱪᱮᱫ ᱠᱚ ᱢᱮᱱᱮᱜᱼᱟ ᱱᱚᱰᱮᱱ ᱠᱚ ᱛᱤᱨᱞᱟᱹ᱾ ᱞᱮᱠᱟ ᱱᱚᱣᱟ ᱠᱚᱱᱴᱟᱵᱚᱱᱤ ᱟᱹᱛᱩ ᱨᱮᱱ ᱡᱟᱦᱟᱸ ᱛᱤᱱᱟᱹᱜ ᱜᱮ ᱛᱮᱦᱮᱧ ᱱᱚᱰᱮ ᱡᱩᱣᱟᱹᱱ ᱠᱚᱲᱟ ᱠᱚᱠᱚ ᱛᱟᱦᱮᱸ ᱠᱟᱱᱟ, ᱠᱤᱪᱷᱩ ᱯᱩᱨᱩᱫᱷᱩᱞ ᱠᱚᱠᱚ ᱛᱟᱦᱮᱸ ᱠᱟᱱᱟ, ᱩᱱᱠᱩ ᱴᱷᱮᱱ ᱠᱷᱚᱱ ᱡᱟᱦᱟᱸ ᱛᱤᱱᱟᱹᱜ ᱜᱮ ᱯᱨᱚᱛᱤᱠᱨᱤᱭᱟ ᱵᱚᱱ ᱟᱸᱡᱚᱢᱮᱫ ᱛᱟᱦᱮᱸ ᱪᱮ ᱩᱱᱠᱩ ᱴᱷᱮᱱ ᱠᱷᱚᱱ ᱡᱟᱦᱟᱸ ᱛᱤᱱᱟᱹᱜ ᱠᱟᱛᱷᱟ ᱵᱚᱱ ᱟᱸᱡᱚᱢᱮᱫ ᱛᱟᱦᱮᱸ, ᱥᱤᱫᱷᱟᱹ ᱵᱚᱱ ᱧᱮᱞ ᱠᱚᱣᱟ ᱡᱟᱦᱟᱸ ᱤᱱᱟᱹ ᱦᱤᱞᱳᱜᱟᱜ ᱫᱤᱱ ᱨᱮ ᱡᱟᱦᱟᱸ ᱞᱮᱠᱟᱱᱟᱜ ᱵᱷᱤᱡᱩᱣᱟᱞ ᱨᱮ ᱠᱚᱭᱚᱜ ᱟᱠᱟᱱ ᱟᱭᱢᱟ ᱢᱤᱫ ᱵᱟᱨ ᱪᱤᱛᱟᱹᱨ ᱟᱯᱮ ᱠᱚᱞᱮ ᱧᱮᱞ ᱦᱚᱪᱚᱭᱮᱫ ᱯᱮ ᱛᱟᱦᱮᱸᱫ᱾ ᱢᱮᱱᱫᱚ ᱡᱟᱦᱟᱸ ᱞᱮᱠᱟ ᱚᱸᱰᱮ ᱯᱩᱞᱤᱥ ᱥᱟᱞᱟᱜ ᱢᱤᱫᱴᱟᱝ ᱛᱟᱯᱟᱢ ᱨᱮᱱᱟᱜ ᱪᱤᱛᱟᱹᱨ ᱢᱤᱫ ᱵᱟᱨ ᱞᱮ ᱩᱫᱩᱜ ᱟᱯᱮ ᱠᱟᱱ ᱛᱟᱦᱮᱸᱫ᱾ ᱴᱷᱤᱠ ᱡᱟᱦᱟᱸ ᱞᱮᱠᱟ ᱵᱚᱱ ᱧᱮᱞᱮᱫ ᱠᱚ ᱛᱟᱦᱮᱸᱫ, ᱡᱟᱦᱟᱸ ᱛᱤᱱᱟᱹᱜ ᱛᱤᱨᱞᱟᱹ ᱠᱚ ᱛᱟᱦᱮᱸ ᱠᱟᱱᱟ, ᱵᱟᱝᱠᱷᱟᱱ ᱡᱟᱦᱟᱸ ᱛᱤᱱᱟᱹᱜ ᱟᱭᱳ ᱦᱚᱲ ᱠᱚᱠᱚ ᱛᱟᱦᱮᱸ ᱠᱟᱱᱟ, ᱱᱩᱠᱩ ᱥᱤᱫᱷᱟᱹ ᱚᱸᱰᱮ ᱠᱚ ᱫᱟᱞ ᱦᱚᱪᱚ ᱞᱮᱱ ᱛᱟᱦᱮᱸᱫ᱾ ᱩᱱᱠᱩᱣᱟᱜ ᱢᱚᱪᱟ ᱠᱷᱚᱱ ᱵᱚᱱ ᱵᱟᱲᱟᱭᱟ ᱡᱟᱦᱟᱸ ᱞᱮᱠᱟ ᱛᱮᱦᱮᱧ ᱫᱷᱟᱹᱨᱤᱡ ᱛᱮ 8 ᱫᱤᱱ ᱦᱩᱭᱩᱜᱚᱜ ᱠᱟᱱᱟ, ᱢᱮᱱᱫᱚ ᱪᱟᱞᱟᱣᱮᱱ ᱥᱚᱱᱤᱵᱟᱨ ᱟᱨ ᱛᱮᱦᱮᱧ ᱥᱚᱱᱤᱵᱟᱨ, ᱢᱮᱱᱫᱚ 8 ᱫᱤᱱ ᱞᱮᱵᱮᱫᱚᱜ ᱨᱮᱱᱟᱜ ᱚᱠᱛᱚ ᱥᱮᱴᱮᱨ ᱤᱫᱤᱭᱮᱱᱟ᱾ ᱛᱚᱵᱮ ᱱᱤᱛ ᱫᱷᱟᱹᱨᱤᱡ ᱦᱚᱸ ᱥᱚᱨᱠᱟᱨ ᱯᱟᱦᱴᱟ ᱥᱮᱱ ᱠᱷᱚᱱ ᱴᱷᱚᱥ ᱯᱚᱫᱚᱠᱷᱮᱯ ᱫᱚ ᱱᱚᱝᱠᱟᱱᱟᱜ ᱵᱟᱝ ᱠᱚ ᱦᱟᱛᱟᱣ ᱞᱮᱜᱼᱟ᱾ ᱱᱚᱣᱟ ᱠᱚ ᱤᱫᱤ ᱠᱟᱛᱮ ᱥᱤᱫᱷᱟᱹ ᱱᱚᱰᱮ ᱜᱨᱟᱣᱩᱱᱰ ᱡᱤᱨᱳ ᱨᱮ ᱢᱮᱱᱟᱜ ᱟᱠᱟᱫ ᱵᱚᱱᱟ᱾ ᱥᱤᱫᱷᱟᱹ ᱟᱭᱳ ᱦᱚᱲ ᱠᱚ ᱴᱷᱮᱱ ᱠᱷᱚᱱ ᱢᱤᱫ ᱵᱟᱨ ᱠᱟᱛᱷᱟ ᱵᱚᱱ ᱵᱟᱲᱟᱭᱟ, ᱪᱮᱫ ᱠᱚ ᱢᱮᱱᱮᱫᱼᱟ ᱱᱤᱛᱚᱜ ᱫᱷᱟᱹᱨᱤᱡ ᱛᱮ᱾ ᱢᱮᱰᱟᱢ, ᱡᱚᱦᱟᱨ ᱜᱮ, ᱟᱹᱵᱤᱱᱟᱜ ᱩᱯᱨᱩᱢ ᱵᱤᱱ ᱞᱟᱹᱭᱟ᱾ ᱟᱹᱞᱤᱧᱟᱜ ᱧᱩᱛᱩᱢ ᱫᱚ ᱥᱤᱱᱜᱚ ᱢᱩᱨᱢᱩ, ᱟᱹᱛᱩ ᱫᱚ ᱠᱟᱱᱴᱟᱵᱩᱱᱤ᱾ ᱪᱮᱫ ᱞᱮᱠᱟ ᱛᱟᱦᱮᱸ ᱠᱟᱱᱟ ᱤᱱᱟᱹ ᱦᱤᱞᱳᱜᱟᱜ ᱜᱷᱚᱴᱚᱱ ᱢᱟ? ᱥᱟᱱᱟᱢ ᱦᱚᱲ ᱯᱮ ᱫᱟᱞ ᱦᱚᱪᱚ ᱟᱠᱟᱱᱟ, ᱫᱟᱞ ᱦᱚᱪᱚ ᱤᱱᱟᱹ ᱦᱤᱞᱳᱜᱟᱜ ᱜᱷᱚᱴᱚᱱ ᱫᱚ ᱱᱚᱝᱠᱟ ᱦᱩᱭᱱᱟ ᱡᱮ, BLW ᱡᱟᱦᱟᱸᱭ, BLW ᱡᱚ ᱥᱤᱜᱽᱱᱮᱪᱟᱨ ᱦᱚᱪᱚ ᱠᱮᱫ ᱠᱚᱣᱟ ᱥᱚᱯᱚᱠᱠᱷᱮ ᱟᱨ ᱵᱤᱯᱚᱠᱠᱷᱮ᱾ ᱛᱚ ᱥᱚᱯᱚᱠᱠᱷᱮ ᱵᱟᱞᱟ ᱥᱤᱜᱽᱱᱮᱪᱟᱨ ᱠᱮᱜᱼᱟ ᱠᱚ ᱢᱤᱱᱤᱢᱟᱢ 20-25 ᱡᱚᱱ᱾ ᱛᱟᱨᱯᱚᱨᱮ ᱵᱤᱯᱚᱠᱠᱷᱮ ᱵᱟᱞᱟ ᱫᱚ ᱵᱟᱭ ᱥᱟᱭᱤᱱ ᱦᱚᱪᱚᱣᱟᱫ ᱠᱚᱣᱟ, ᱠᱷᱟᱛᱟ ᱤᱫᱤ ᱠᱟᱛᱮ ᱧᱤᱨ ᱠᱟᱱ ᱛᱟᱦᱮᱱᱟ᱾ ᱠᱷᱟᱛᱟ ᱤᱫᱤ ᱠᱟᱛᱮ ᱧᱤᱨ ᱠᱟᱱ ᱚᱵᱚᱥᱛᱟ ᱨᱮ ᱟᱞᱮᱨᱮᱱ ᱵᱟᱨᱭᱟ ᱯᱮᱭᱟ ᱠᱩᱲᱤ ᱥᱟᱶᱛᱮ ᱤᱧ ᱦᱚᱸᱧ ᱛᱟᱦᱮᱸ ᱠᱟᱱ ᱜᱮᱭᱟ᱾ ᱛᱚ ᱮᱥᱮᱫ ᱠᱮᱫᱮᱭᱟᱞᱮ, ᱪᱟᱹᱵᱤ ᱠᱚ ᱡᱚᱵᱚᱛ ᱠᱮᱜᱼᱟ ᱞᱮ, ᱯᱞᱟᱥ ᱠᱷᱟᱛᱟ ᱞᱮ ᱡᱚᱵᱚᱛᱮᱫ ᱛᱟᱦᱮᱱ, ᱠᱷᱟᱛᱟ ᱫᱚ BDO ᱟᱜ ᱜᱟᱹᱰᱤ ᱨᱮ ᱪᱟᱯᱟᱫ ᱦᱚᱴᱚ ᱞᱮᱫ ᱛᱟᱦᱮᱱᱟ᱾ ᱠᱷᱟᱛᱟ ᱵᱟᱭ ᱧᱟᱢ ᱞᱮᱱᱟ᱾ ᱛᱟᱨᱯᱚᱨᱮ ᱟᱡ ᱡᱮᱛᱮ ᱵᱮᱲᱮ ᱵᱟᱞᱮ ᱟᱲᱟᱜ ᱞᱮᱫᱮᱭᱟ, ᱵᱟᱞᱮ ᱥᱮᱱ ᱦᱚᱪᱚᱣᱟᱫᱮᱭᱟ᱾ ᱛᱟᱨᱯᱚᱨᱮ ᱢᱮᱱ ᱠᱮᱜᱼᱟ, "ᱦᱚ, ᱴᱷᱤᱠ ᱚᱪᱷᱮ, ᱥᱚᱢᱚᱥᱛᱚᱝᱠᱚᱨ ᱥᱟᱭᱤᱱ ᱱᱟᱵᱟ᱾" ᱛᱟᱨᱯᱚᱨᱮ ᱟᱞᱮ ᱵᱤᱯᱚᱠᱠᱷᱚ ᱵᱟᱞᱟ ᱞᱮ ᱥᱟᱭᱤᱱ ᱠᱮᱜᱼᱟ᱾ ᱥᱟᱭᱤᱱ ᱠᱮᱜᱼᱟ ᱞᱮ, ᱚᱱᱟ ᱢᱮᱛᱟ ᱫᱮᱭᱟ ᱞᱮ ᱟᱞᱮ ᱜᱮ ᱱᱚᱰᱮ ᱜᱮ ᱡᱮ ᱱᱚᱣᱟ ᱯᱷᱚᱞᱟᱯᱷᱚᱞ ᱞᱟᱹᱭ ᱟᱞᱮ ᱢᱮ, ᱵᱤᱯᱚᱠᱠᱷᱚ ᱰᱷᱮᱨ ᱪᱮ ᱥᱚᱯᱚᱠᱠᱷᱚ ᱰᱷᱮᱨ᱾ ᱛᱚ ᱚᱱᱟ ᱵᱟᱭ ᱫᱮᱠᱷᱟᱣᱟᱫ ᱞᱮᱭᱟ, ᱵᱟᱭ ᱞᱟᱹᱭᱟᱫ ᱞᱮᱭᱟ, ᱢᱮᱱ ᱠᱮᱜᱼᱟᱭ, "ᱱᱚᱰᱮ ᱪᱮᱫ ᱦᱚᱸ ᱵᱟᱭ ᱦᱩᱭᱩᱜᱼᱟ, ᱟᱯᱮ ᱚᱯᱷᱤᱥ ᱪᱟᱞᱟᱜ ᱯᱮ᱾" ᱮᱱᱠᱷᱟᱱ ᱟᱡᱟᱜ ᱛᱟᱭᱚᱢ ᱛᱟᱭᱚᱢ ᱛᱮ ᱚᱯᱷᱤᱥ ᱞᱮ ᱪᱟᱞᱟᱣᱮᱱᱟ᱾ ᱟᱡᱟᱜ ᱛᱟᱭᱚᱢ ᱛᱮ ᱚᱯᱷᱤᱥ ᱪᱟᱞᱟᱣ ᱛᱮ ᱢᱤᱱᱤᱢᱟᱢ ᱤᱱᱟᱹ 3 ᱵᱟᱡᱮ ᱯᱚᱨ ᱞᱮ ᱥᱮᱴᱮᱨ ᱟᱠᱟᱱᱟ ᱚᱯᱷᱤᱥ᱾ ᱪᱮᱫᱟᱜ ᱠᱚ ᱫᱟᱞ ᱠᱮᱫ ᱯᱮᱭᱟ? ᱫᱟᱞ ᱫᱚ ᱱᱚᱣᱟ ᱨᱮᱭᱟᱜ ᱠᱚ ᱫᱟᱞ ᱠᱮᱫ ᱞᱮᱭᱟ ᱡᱮ ᱚᱱᱟ ᱵᱞᱚᱠ ᱪᱮᱫᱟᱜ ᱞᱮ ᱦᱚᱨᱦᱚ ᱞᱟᱜᱼᱟ᱾ ᱟᱞᱮ ᱢᱮᱛᱟ ᱠᱚ ᱠᱟᱱᱟᱞᱮ ᱵᱟᱨᱚᱢᱵᱟᱨ, ᱟᱞᱮᱭᱟᱜ ᱯᱷᱚᱞᱟᱯᱷᱚᱞ ᱞᱟᱹᱭ ᱟᱞᱮ ᱯᱮ, ᱟᱞᱮ ᱞᱮ ᱪᱟᱞᱟᱜᱼᱟ᱾ ᱛᱚ BDO ᱦᱚᱸ ᱫᱮᱠᱷᱟ ᱵᱟᱝᱟ᱾ ᱡᱮᱛᱮ ᱵᱮᱲᱟ ABDO ᱦᱮᱡ ᱮᱱᱟᱭ, ABDO ᱞᱮ ᱢᱮᱛᱟᱭ ᱠᱟᱱᱟ, ᱟᱞᱮᱭᱟᱜ ᱞᱟᱹᱭ ᱟᱞᱮ ᱵᱤᱱ ᱡᱮ ᱛᱤᱱᱟᱹᱜ ᱪᱮᱫ ᱛᱟᱞᱮ ᱦᱩᱭ ᱟᱠᱟᱱᱟ, ᱥᱚᱯᱚᱠᱠᱷᱮ ᱛᱤᱱᱟᱹᱜ, ᱵᱤᱯᱚᱠᱠᱷᱮ ᱛᱤᱱᱟᱹᱜ᱾ ᱛᱚ BDO ᱢᱮᱱ ᱠᱮᱜᱼᱟ, ᱟᱹᱞᱤᱧ ᱫᱚ ᱵᱟᱹᱞᱤᱧ ᱫᱟᱲᱮᱭᱟᱜᱼᱟ᱾ ᱵᱟᱹᱞᱤᱧ ᱫᱟᱲᱮᱭᱟᱜᱼᱟ, ᱠᱷᱟᱛᱟ ᱨᱮᱦᱚᱸ ᱛᱚᱵᱮ ᱫᱮᱠᱷᱟᱣ ᱟᱞᱮ ᱵᱤᱱ᱾ ᱟᱞᱮ ᱢᱟ ᱥᱤᱜᱽᱱᱮᱪᱟᱨ ᱟᱠᱟᱫ ᱞᱮ ᱢᱟᱲᱟᱝ ᱨᱮ ᱢᱤᱫ ᱦᱚᱲ, ᱟᱞᱮ ᱯᱟᱦᱴᱟ ᱠᱷᱚᱱᱟᱜ, ᱟᱨ ᱛᱟᱭᱚᱢ ᱨᱮ ᱢᱤᱫ ᱦᱚᱲ, ᱟᱞᱮᱭᱟᱜ ᱫᱚᱞᱮ ᱴᱷᱤᱠᱟᱹᱭ ᱜᱮᱭᱟ᱾ ᱛᱚ ᱢᱮᱱᱟ, ᱤᱧ ᱵᱟᱹᱧ ᱫᱟᱲᱮᱭᱟᱜᱼᱟ, ᱚᱱᱟ ᱠᱷᱟᱛᱟ ᱵᱟᱹᱧ ᱮᱢ ᱫᱟᱲᱮᱭᱟᱯᱮᱭᱟ᱾ ᱛᱟᱨᱯᱚᱨᱮ ᱪᱮᱠᱟ ᱠᱮᱜᱼᱟᱭ, ᱡᱟᱦᱟᱸ ᱥᱚᱯᱚᱠᱠᱷᱮ ᱨᱮᱠᱚ ᱛᱟᱦᱮᱸ ᱠᱟᱱᱟ ᱩᱱᱠᱩ ᱫᱚ ᱵᱤᱯᱚᱠᱠᱷᱮ ᱨᱮ ᱚᱞ ᱠᱮᱫ ᱠᱚᱣᱟᱭ ᱯᱷᱚᱴᱟᱯᱷᱚᱴ, ᱟᱨ ᱡᱟᱦᱟᱸ ᱵᱤᱯᱚᱠᱠᱷᱮ ᱨᱮᱠᱚ ᱛᱟᱦᱮᱸ ᱠᱟᱱᱟ ᱩᱱᱠᱩ ᱫᱚ ᱥᱚᱯᱚᱠᱠᱷᱮ ᱨᱮ ᱚᱞ ᱠᱟᱛᱮ ᱜᱷᱳᱥᱚᱱᱟ ᱟᱫ ᱞᱮᱭᱟᱭ ᱡᱮ ᱱᱤᱱᱟᱹᱜ ᱦᱚᱲ ᱫᱚ ᱥᱚᱯᱚᱠᱠᱷᱮ ᱟᱨ ᱱᱤᱱᱟᱹᱜ ᱦᱚᱲ ᱫᱚ ᱵᱤᱯᱚᱠᱠᱷᱮ, ᱢᱟᱱᱮ ᱵᱤᱯᱚᱠᱠᱷᱮ ᱦᱚᱲ ᱠᱚ ᱠᱚᱢ ᱮᱱᱟ᱾ ᱟᱡᱟᱜ ᱞᱟᱹᱭ ᱞᱮᱠᱟᱛᱮ ᱡᱟᱦᱟᱸ ᱯᱚᱞᱤ ᱥᱚᱵᱷᱟ ᱦᱩᱭᱮᱱᱟ, ᱱᱚᱣᱟ ᱴᱷᱤᱠ ᱦᱩᱭ ᱟᱠᱟᱱ ᱛᱟᱦᱮᱱ ᱥᱮ ᱵᱟᱝᱟ, ᱪᱮᱫ ᱮ ᱢᱮᱱᱮᱫ ᱛᱟᱦᱮᱸᱫ? ᱟᱡ ᱦᱤᱥᱟᱹᱵ ᱛᱮᱫᱚ ᱱᱟᱦᱟᱜ ᱴᱷᱤᱠ ᱜᱮ, ᱠᱤᱱᱛᱩ ᱟᱞᱮ ᱦᱤᱥᱟᱹᱵ ᱫᱚ ᱱᱚᱣᱟ ᱫᱚ ᱵᱷᱩᱞᱟ᱾ ᱟᱡ ᱦᱤᱥᱟᱹᱵ ᱛᱮ ᱡᱩᱫᱤ ᱴᱷᱤᱠᱮ ᱞᱟᱹᱭᱮᱫ ᱛᱟᱦᱮᱱ ᱠᱷᱟᱱ, ᱮᱱᱠᱷᱟᱱ ᱛᱮᱦᱮᱧᱟᱜ ᱫᱤᱱ ᱨᱮᱵᱚᱱ ᱧᱮᱞ ᱮᱫᱟ, ᱢᱮᱱᱟ 3 ᱛᱟᱹᱨᱤᱠᱷ ᱠᱷᱟᱱ ᱜᱮ ᱫᱩᱥᱨᱟᱹ ᱛᱮ ᱟᱨᱦᱚᱸ ᱯᱚᱞᱞᱤ ᱥᱚᱵᱷᱟ ᱦᱩᱭᱩᱜᱼᱟ ᱢᱮᱱᱛᱮ ᱨᱚᱲ ᱮᱫᱟ᱾ ᱟᱫᱚ ᱟᱞᱮ ᱚᱱᱟ ᱨᱤᱡᱮᱠᱴ ᱵᱟᱠᱷᱨᱟ ᱞᱮ ᱮᱢ ᱟᱠᱟᱫ ᱫᱚ ᱮᱯᱞᱤᱠᱮᱥᱚᱱ, ᱡᱮ ᱚᱱᱟ ᱯᱚᱞᱞᱤ ᱥᱚᱵᱷᱟ ᱨᱮ ᱟᱞᱮ ᱵᱟᱞᱮ ᱥᱚᱱᱛᱩᱥᱴᱚ ᱟᱠᱟᱱᱟ, ᱟᱞᱮ ᱫᱩᱥᱨᱟᱹ ᱵᱟᱨ ᱛᱮ ᱯᱚᱞᱞᱤ ᱥᱚᱵᱷᱟ ᱠᱚᱨᱟᱣ ᱦᱩᱭᱩᱜᱼᱟ ᱢᱮᱱᱛᱮ ᱟᱞᱮ ᱞᱮ ᱫᱟᱹᱵᱤ ᱟᱠᱟᱫᱼᱟ᱾ ᱮᱱᱠᱷᱟᱱ ᱱᱤᱛ ᱫᱷᱟᱹᱨᱤᱡ ᱛᱮ ᱡᱟᱦᱟᱸ ᱛᱤᱱᱟᱹᱜ ᱟᱯᱮ ᱯᱮ ᱫᱟᱞ ᱦᱚᱪᱚ ᱟᱠᱟᱱᱟ, ᱟᱯᱮ FIR ᱟᱠᱟᱫ ᱯᱮ ᱥᱮ ᱵᱟᱝ? FIR ᱮᱢ ᱟᱠᱟᱫ ᱞᱮ᱾ ᱯᱩᱞᱤᱥ ᱠᱚ ᱢᱮᱱᱮᱫᱼᱟ ᱟᱯᱮ ᱯᱩᱞᱤᱥ ᱯᱮ ᱫᱟᱞ ᱟᱠᱟᱫ ᱠᱚᱣᱟ᱾ ᱟᱞᱮ ᱪᱮᱫ ᱛᱮᱞᱮ ᱫᱟᱞ ᱠᱮᱫ ᱠᱚᱣᱟ? ᱟᱞᱮ ᱴᱷᱮᱱ ᱪᱮᱫ ᱛᱟᱦᱮᱸ ᱠᱟᱱ ᱛᱮᱞᱮ ᱫᱟᱞ ᱠᱮᱫ ᱠᱚᱣᱟ? ᱟᱠᱚ ᱜᱮᱠᱚ ᱫᱟᱞ ᱟᱠᱟᱫ ᱞᱮᱭᱟ᱾ ᱱᱤᱛᱚᱜ ᱫᱷᱟᱹᱵᱤᱡ ᱛᱮ ᱵᱮᱥ ᱦᱚᱸ ᱵᱟᱞᱮ ᱵᱮᱥ ᱟᱠᱟᱱᱟ᱾ ᱤᱧ ᱢᱟ ᱦᱟᱹᱥᱩᱧ ᱠᱟᱱ ᱜᱮᱭᱟ ᱱᱤᱛ ᱫᱷᱟᱹᱵᱤᱡ ᱛᱮᱦᱚᱸ᱾ ᱠᱟᱹᱢᱤ ᱦᱚᱸ ᱵᱟᱹᱧ ᱥᱮᱱᱚᱜ ᱠᱟᱱᱟ ᱚᱠᱟᱨᱮ᱾ ᱥᱚᱨᱠᱟᱨ ᱯᱟᱦᱴᱟ ᱠᱷᱚᱱ ᱴᱨᱤᱴᱢᱮᱱᱴ ᱪᱮᱫ ᱞᱮᱠᱟ ᱯᱷᱨᱤ ᱦᱩᱭᱩᱜ ᱠᱟᱱᱟ ᱥᱮ ᱪᱮᱫ ᱞᱮᱠᱟ ᱟᱹᱵᱤᱱ? ᱦᱮᱸ, ᱢᱤᱫ ᱫᱤᱱ ᱠᱷᱟᱹᱞᱤ ᱯᱷᱨᱤ, ᱵᱟᱥ, ᱛᱟᱨᱯᱚᱨᱮ ᱫᱚ ᱱᱤᱡᱮᱨᱟᱜ ᱛᱮᱜᱮ᱾ ᱦᱮᱸ, ᱥᱤᱫᱷᱟᱹ ᱵᱚᱱ ᱟᱸᱡᱚᱢᱮᱫ ᱛᱟᱦᱮᱸᱱ ᱢᱟᱰᱟᱢ ᱛᱟᱹᱠᱤᱱᱟᱜ ᱢᱤᱫ ᱵᱟᱨ ᱯᱨᱚᱛᱤᱠᱨᱤᱭᱟ, ᱡᱟᱦᱟᱸ ᱞᱮᱠᱟ ᱵᱚᱱ ᱧᱮᱞᱮᱫ ᱛᱟᱦᱮᱸᱱ ᱱᱚᱰᱮ ᱟᱨᱦᱚᱸ ᱚᱱᱠᱟ ᱜᱮ ᱟᱭᱢᱟ ᱢᱮᱱᱟᱜ ᱠᱚᱣᱟ, ᱩᱱᱠᱩ ᱠᱚᱣᱟᱜ ᱢᱤᱫ ᱵᱟᱨ ᱠᱟᱛᱷᱟ ᱵᱚᱱ ᱦᱟᱛᱟᱣ ᱧᱚᱜᱟ᱾ ᱢᱟᱥᱮ ᱧᱚᱜ᱾ ᱢᱟᱱᱮ ᱟᱹᱞᱤᱧᱟᱜ ᱫᱚ ᱱᱟᱦᱟᱜ ᱧᱩᱛᱩᱢ ᱫᱚ ᱛᱟᱹᱞᱤᱧ ᱢᱟᱱᱤ ᱢᱟᱹᱡᱷᱤ᱾ ᱱᱤᱛᱚᱜ ᱫᱷᱟᱹᱨᱤᱡ ᱛᱮ ᱡᱟᱦᱟᱸ ᱞᱮᱠᱟ ᱵᱚᱱ ᱧᱮᱞᱮᱫ ᱠᱚᱣᱟ, ᱟᱯᱮ ᱡᱟᱦᱟᱸ ᱤᱱᱟᱹ ᱦᱤᱞᱳᱜ ᱠᱚ ᱫᱟᱞ ᱛᱟᱯᱟᱞ ᱦᱩᱭᱮᱱᱟ, ᱦᱮᱸ᱾ ᱤᱱᱟᱹ ᱛᱟᱭᱚᱢ ᱱᱤᱛᱚᱜ ᱟᱭᱢᱟ ᱦᱚᱲ ᱵᱚᱱ ᱧᱮᱞᱮᱫ ᱠᱚᱣᱟ, ᱫᱷᱚᱢᱠᱟᱣᱮᱫ ᱠᱚᱣᱟ ᱠᱚ, ᱚᱠᱚᱭ ᱯᱩᱞᱤᱥᱮ ᱩᱴᱷᱟᱹᱣ ᱤᱫᱤᱭᱮ ᱠᱟᱱᱟ, ᱱᱚᱝᱠᱟᱱᱟᱜ ᱪᱤᱛᱟᱹᱨ ᱧᱮᱞᱚᱜ ᱠᱟᱱᱟ᱾ ᱟᱞᱮ ᱱᱤᱛᱚᱜ ᱫᱚ ᱵᱟᱞᱮ ᱩᱴᱷᱟᱹᱜᱼᱟ, ᱡᱟᱦᱟᱸ ᱞᱮᱠᱟ ᱟᱞᱮ ᱦᱚᱸ ᱫᱟᱞ ᱛᱟᱯᱟᱞ ᱞᱮ ᱪᱟᱹᱞᱩᱭ ᱜᱮᱭᱟ ᱟᱨ ᱩᱱᱠᱩ ᱥᱟᱞᱟᱜ ᱫᱚ ᱤᱭᱟᱹ ᱜᱮᱞᱮ ᱛᱟᱦᱮᱱᱟ ᱟᱞᱮ ᱫᱚ᱾ ᱞᱟᱹᱲᱦᱟᱹᱭ ᱜᱮ᱾ ᱱᱤᱭᱟᱹ ᱠᱟᱛᱷᱟ ᱜᱮ ᱫᱚ ᱵᱟᱝ ᱜᱮ᱾ ABDO case ᱟᱠᱟᱫ ᱯᱮᱭᱟ, ᱟᱨ ᱡᱩᱫᱤ ᱟᱯᱮ ᱱᱤᱛ ᱫᱷᱟᱹᱨᱤᱡ ᱛᱮ ᱱᱟᱦᱟᱜ ᱵᱟᱝ ᱠᱚ ᱤᱫᱤ ᱟᱠᱟᱫ, ᱟᱜᱟᱢ ᱫᱟᱨᱟᱢ ᱫᱤᱱ ᱨᱮᱠᱚ ᱤᱫᱤ ᱯᱮᱭᱟ, ᱟᱯᱮ ᱪᱮᱫ ᱠᱚᱯᱮ ᱩᱭᱦᱟᱹᱨ, ᱪᱮᱫ ᱯᱮ ᱪᱤᱠᱟᱹᱭᱟ ᱩᱱᱤ ᱧᱩᱛᱩᱢ ᱛᱮ? ᱚᱸᱰᱮ ᱫᱚ ᱵᱟᱞᱮ ᱪᱟᱞᱟᱜᱼᱟ, ᱪᱟᱞᱟᱣ ᱜᱮ ᱟᱞᱮ ᱫᱚ᱾ ᱤᱫᱤ ᱞᱮ ᱨᱮᱦᱚᱸ ᱢᱮᱛᱟᱜᱼᱟ, ᱟᱞᱮ ᱢᱟ ᱫᱟᱞ ᱫᱟᱯᱟᱞ ᱜᱮ ᱪᱮᱫ ᱦᱚᱸ ᱵᱟᱭ ᱦᱩᱭ ᱟᱠᱟᱱᱟ᱾ ᱟᱞᱮ ᱢᱟ ᱟᱠᱚ ᱠᱚ ᱫᱟᱞ ᱠᱮᱫ ᱞᱮᱭᱟ ᱟᱨ ᱟᱞᱮ ᱢᱟ ᱵᱟᱞᱮ ᱫᱟᱞ ᱟᱠᱟᱫ ᱠᱚᱣᱟ ᱫᱟᱞ ᱠᱚᱢᱟ᱾ ᱯᱩᱞᱤᱥ ᱠᱚ ᱢᱮᱱᱟ ᱟᱯᱮ ᱯᱮ ᱫᱟᱞ ᱟᱠᱟᱫ ᱠᱚᱣᱟ᱾ ᱵᱟᱝ ᱜᱮ, ᱟᱨ ᱪᱮᱫ ᱦᱟᱹᱛᱤᱭᱟᱹᱨ ᱜᱮᱛᱚ ᱪᱮᱫ ᱦᱚᱸ ᱵᱟᱞᱮ ᱤᱫᱤ ᱟᱠᱟᱫ, ᱟᱨ ᱪᱮᱫ ᱞᱮᱠᱟ ᱨᱮᱞᱮ ᱫᱟᱞ ᱠᱮᱫ ᱠᱚᱣᱟ? ᱱᱤᱭᱟᱹ ᱫᱷᱟᱣ 3 ᱛᱟᱹᱨᱤᱠᱷ ᱦᱤᱞᱳᱜ ᱡᱟᱦᱟᱸ ᱱᱟᱜ ᱦᱩᱭᱩᱜᱼᱟ ᱯᱚᱞᱞᱤ ᱥᱚᱵᱷᱟ, ᱮᱱᱠᱷᱟᱱ ᱱᱚᱰᱮ ᱫᱟᱞ ᱫᱟᱯᱟᱞ ᱵᱟᱝ ᱦᱩᱭᱩᱜᱼᱟ ᱢᱮᱱᱛᱮ ᱟᱯᱮ ᱪᱮᱫ ᱞᱮᱠᱟ ᱯᱮ ᱥᱤᱭᱳᱨᱚᱜ ᱠᱟᱱᱟ ᱱᱚᱰᱮ ᱱᱟᱯᱟᱭ ᱛᱮ? ᱟᱞᱮ ᱱᱤᱛᱚᱜ ᱫᱚ ᱦᱟᱹᱛᱤᱭᱟᱹᱨ ᱤᱫᱤ ᱠᱟᱛᱮ ᱟᱞᱮ ᱦᱚᱸᱞᱮ ᱪᱟᱞᱟᱜᱼᱟ, ᱦᱟᱯᱟ ᱠᱚ ᱤᱫᱤ ᱠᱟᱛᱮ ᱨᱮᱦᱚᱸ ᱞᱮ ᱫᱟᱞ ᱠᱚᱜᱮᱭᱟ ᱟᱞᱮ ᱦᱚᱸ᱾ ᱟᱨ ᱠᱚ ᱫᱟᱞ ᱟᱠᱟᱫ ᱞᱮᱭᱟ, ᱢᱟᱱᱮ ᱯᱩᱞᱤᱥ ᱠᱚ ᱦᱤᱡᱩᱜ ᱠᱷᱟᱱ ᱟᱞᱮ ᱦᱚᱸᱞᱮ ᱫᱟᱞ ᱠᱚᱜᱮᱭᱟ᱾ ᱟᱭᱢᱟ ᱦᱚᱲ ᱠᱚ ᱫᱷᱚᱢᱚᱠ ᱪᱚᱢᱚᱠ ᱮᱫ ᱠᱚᱣᱟ, ᱟᱯᱮ ᱟᱹᱛᱩ ᱦᱚᱲ ᱱᱤᱛᱚᱜ ᱡᱟᱦᱟᱸ ᱛᱤᱱᱟᱹᱜ ᱜᱮ ᱢᱮᱱᱟᱜ ᱯᱮᱭᱟ, ᱟᱯᱮ ᱠᱚᱴᱷᱮᱱ ᱪᱮᱫ ᱞᱮᱠᱟ ᱚᱱᱠᱟ ᱫᱷᱚᱢᱚᱠ ᱪᱚᱢᱚᱠ ᱡᱟᱦᱟᱱᱟᱜ ᱠᱚ ᱦᱤᱡᱩᱜ ᱠᱟᱱᱟ ᱪᱮ ᱵᱟᱝᱟ? ᱪᱮᱫ ᱞᱮᱠᱟ ᱱᱤᱛᱚᱜ ᱟᱯᱰᱮᱴ ᱢᱮᱱᱟᱜ ᱟᱠᱟᱫᱟ ᱟᱹᱛᱩ ᱫᱤᱥᱚᱢ ᱨᱮ? ᱟᱹᱛᱩ ᱫᱤᱥᱚᱢ ᱨᱮ ᱚᱱᱠᱟ ᱢᱟ ᱪᱤᱞᱤ ᱦᱚᱸ ᱚᱱᱠᱟ ᱵᱟᱠᱚ ᱦᱮᱡ ᱟᱠᱟᱱᱟ, ᱚᱱᱠᱟ ᱵᱟᱠᱚ ᱱᱮᱭᱟᱣ ᱱᱤᱥᱲᱟᱹ ᱟᱠᱟᱫ ᱞᱮᱭᱟ᱾ ᱟᱫᱚ ᱢᱟᱱᱮ ᱤᱱᱟᱹ ᱫᱤᱱ ᱠᱚᱨᱮ ᱜᱮᱠᱚ ᱱᱮᱭᱟᱣ ᱱᱤᱥᱲᱟᱹ ᱞᱮᱠᱷᱟᱱ ᱟᱨᱦᱚᱸ᱾ ᱡᱟᱦᱟᱱᱟᱜ ᱠᱚ ᱫᱷᱚᱢᱠᱟᱣ ᱠᱚ ᱦᱤᱡᱩᱜ ᱠᱟᱱᱟ, ᱵᱟᱝᱠᱷᱟᱱ ᱡᱟᱦᱟᱱᱟᱜ ᱴᱟᱠᱟ ᱞᱮ ᱮᱢᱟ ᱯᱮᱭᱟ, ᱨᱮᱵᱮᱱ ᱯᱮ? ᱵᱟᱝᱟ, ᱴᱟᱠᱟ ᱯᱚᱭᱥᱟ ᱠᱚᱫᱚ ᱵᱟᱞᱮ ᱫᱚᱨᱠᱟᱨᱚᱜ ᱠᱟᱱᱟ᱾ ᱟᱞᱮ ᱫᱚ ᱪᱟᱥᱵᱟᱥ ᱠᱟᱛᱮ ᱜᱮᱞᱮ ᱟᱹᱥᱩᱞᱚᱜᱼᱟ, ᱱᱚᱝᱠᱟ ᱠᱚᱫᱚ ᱵᱟᱞᱮ ᱟᱹᱥᱩᱞᱚᱜᱼᱟ᱾ ᱦᱟᱥᱟ ᱫᱷᱩᱲᱤ ᱨᱮᱭᱟᱜ᱾ ᱟᱭᱢᱟ ᱥᱟᱨᱦᱟᱣ᱾ ᱟᱹᱞᱤᱧᱟᱜ ᱧᱩᱛᱩᱢ ᱢᱚᱫᱷᱩ ᱢᱩᱨᱢᱩ, ᱟᱹᱛᱩ ᱫᱚ ᱤᱪᱟᱹᱜ ᱜᱷᱩᱴᱩ, ᱟᱨ ᱱᱚᱣᱟ ᱫᱚ ᱨᱟᱭᱨᱚᱝᱯᱩᱨ ᱵᱞᱚᱠ ᱵᱷᱤᱛᱨᱤ ᱨᱮ ᱯᱟᱲᱟᱜ ᱠᱟᱱᱟ, ᱯᱚᱧᱪᱟᱭᱮᱛ ᱫᱚ ᱯᱩᱱᱟᱯᱟᱱᱤ᱾ ᱱᱤᱛᱚᱜᱟᱜ ᱥᱛᱷᱤᱛᱤ ᱪᱮᱫ ᱞᱮᱠᱟ ᱢᱮᱱᱟᱜ ᱟᱠᱟᱫ? ᱢᱮᱱᱟ ᱪᱟᱞᱟᱣᱮᱱ ᱫᱤᱱ ᱨᱮ ᱡᱟᱦᱟᱸ ᱞᱮᱠᱟ ᱯᱚᱞᱞᱤ ᱥᱚᱵᱷᱟ ᱦᱩᱭᱩᱜ ᱠᱟᱱ ᱛᱟᱦᱮᱸᱱ, ᱟᱨ ᱚᱱᱟ ᱯᱚᱞᱞᱤ ᱥᱚᱵᱷᱟ ᱨᱮ ᱢᱤᱫ ᱵᱟᱨ ᱡᱟᱦᱟᱸ ᱞᱮᱠᱟ ᱛᱮᱦᱮᱧ BDO ᱦᱩᱭᱩᱜ, ᱵᱟᱝᱠᱷᱟᱱ ᱡᱟᱦᱟᱸ ᱛᱤᱱᱟᱹᱜ ᱯᱨᱚᱥᱟᱥᱚᱱᱤᱠ ᱚᱫᱷᱤᱠᱟᱨᱤ ᱠᱚ ᱛᱟᱦᱮᱸ ᱠᱟᱱᱟ, ᱱᱩᱠᱩ ᱠᱚᱣᱟᱜ ᱞᱟᱹᱭ ᱡᱟᱦᱟᱸ ᱞᱮᱠᱟ ᱛᱟᱦᱮᱸ ᱠᱟᱱᱟ ᱡᱮ ᱛᱮᱦᱮᱧ ᱯᱚᱞᱞᱤ ᱥᱚᱵᱷᱟ ᱱᱟᱯᱟᱭ ᱛᱮ ᱦᱩᱭᱮᱱᱟ ᱢᱮᱱᱛᱮ, ᱟᱨ ᱚᱸᱰᱮ ᱟᱯᱮ ᱯᱮ ᱚᱵᱷᱤᱡᱳᱜᱮᱫ ᱛᱟᱦᱮᱸᱫ ᱡᱮ ᱵᱟᱝᱟ ᱯᱚᱞᱞᱤ ᱥᱚᱵᱷᱟ ᱴᱷᱤᱠ ᱛᱮ ᱵᱟᱝ ᱦᱩᱭ ᱟᱠᱟᱱᱟ᱾ ᱵᱟᱝ, ᱱᱚᱣᱟ ᱫᱚ ᱤᱧᱟᱹᱜ ᱯᱚᱞᱞᱤ ᱥᱚᱵᱷᱟ ᱡᱟᱦᱟᱸ ᱯᱨᱚᱥᱟᱥᱚᱱᱤᱠ ᱚᱫᱷᱤᱠᱟᱨᱤ ᱠᱚ ᱢᱮᱱᱟ ᱟᱹᱰᱤ ᱱᱟᱯᱟᱭ ᱛᱮ ᱠᱚᱨᱟᱣ ᱜᱮ, ᱠᱤᱱᱛᱩ ᱱᱚᱣᱟ ᱫᱚ ᱤᱧ ᱯᱟᱥᱴᱟ ᱠᱷᱚᱱ ᱟᱨ ᱟᱹᱛᱩ ᱦᱚᱲ ᱯᱟᱥᱴᱟ ᱠᱷᱚᱱ ᱦᱚᱸ ᱱᱚᱣᱟ ᱫᱚ ᱴᱷᱤᱠ ᱛᱮᱫᱚ ᱵᱟᱝ ᱦᱩᱭ ᱟᱠᱟᱱᱟ ᱢᱮᱱᱛᱮ ᱞᱮ ᱢᱮᱱ ᱦᱚᱪᱚᱭᱟ᱾ ᱪᱮᱠᱟᱛᱮ? ᱯᱚᱞᱞᱤ ᱥᱚᱵᱷᱟ ᱡᱩᱫᱤ ᱦᱚᱸ ᱴᱷᱤᱠ ᱴᱷᱟᱠ ᱛᱮᱠᱚ ᱠᱚᱨᱟᱣ ᱟᱠᱟᱫ ᱛᱟᱦᱮᱸᱫ, ᱮᱱᱠᱷᱟᱱ ᱚᱱᱟ ᱯᱷᱚᱞᱟᱯᱷᱚᱞ ᱚᱸᱰᱮ ᱪᱮᱫ ᱞᱟᱹᱜᱤᱫ ᱵᱟᱭ ᱜᱷᱳᱥᱚᱱᱟ ᱞᱮᱫᱼᱟ? ᱱᱩᱠᱩ ᱡᱟᱦᱟᱸ ᱞᱮᱠᱟ ᱚᱱᱟ ᱯᱚᱞᱞᱤ ᱥᱚᱵᱷᱟ ᱯᱷᱚᱞᱚ ᱨᱮᱭᱟᱜ ᱡᱮᱨᱚᱠᱥ ᱠᱚᱯᱤ ᱠᱚ ᱠᱷᱚᱡᱚᱜ ᱠᱟᱱ ᱛᱟᱦᱮᱸᱫ, ᱚᱱᱟ ᱵᱟᱭ ᱫᱮᱠᱷᱟᱣ ᱟᱠᱚ ᱠᱟᱱᱟ᱾ ᱡᱟᱦᱟᱸ ᱟᱨᱦᱚᱸ ᱡᱟᱦᱟᱸ ᱩᱠᱩ ᱩᱠᱩᱛᱮ ᱠᱷᱟᱛᱟ ᱠᱚ ᱤᱫᱤᱭᱮᱫ ᱛᱟᱦᱮᱱ, ᱚᱱᱟ ᱦᱚᱸ ᱛᱚ ᱚᱱᱠᱟ ᱤᱫᱤ ᱠᱟᱛᱷᱟ ᱢᱟ ᱵᱟᱝ ᱠᱟᱱᱟ᱾ ᱡᱩᱫᱤ ᱚᱸᱰᱮ ᱠᱚ ᱠᱚᱭᱮ ᱠᱟᱱᱟ, ᱮᱱᱠᱷᱟᱱᱮ ᱢᱮᱛᱟᱜ ᱠᱚᱣᱟ, "ᱵᱞᱚᱠ ᱪᱟᱞᱟᱜ ᱯᱮ, ᱵᱞᱚᱠ ᱨᱤᱧ ᱮᱢᱟ ᱯᱮᱭᱟ᱾" ᱵᱞᱚᱠ ᱨᱮ ᱥᱚᱸᱜᱮ ᱥᱚᱸᱜᱮ ᱠᱚ ᱪᱟᱞᱟᱣᱮᱱᱟ, 4-5 ᱜᱷᱚᱱᱴᱟ ᱠᱚ ᱛᱟᱺᱜᱤ ᱠᱮᱫᱮ ᱨᱮᱦᱚᱸ ᱵᱤᱰᱤᱳ ᱢᱚᱦᱚᱥᱚᱭ ᱵᱟᱭ ᱛᱟᱦᱮᱸ ᱠᱟᱱᱟ᱾ ᱟᱹᱰᱤ ᱜᱷᱟᱹᱲᱤᱡ ᱛᱟᱭᱱᱚᱢᱮ ᱦᱮᱡ ᱮᱱᱛᱮ ᱚᱸᱰᱮ ᱢᱚᱣᱠᱷᱤᱠ ᱟᱠᱟᱨ ᱛᱮᱠᱚ ᱞᱟᱹᱭ ᱟᱠᱚ ᱠᱟᱱᱟ᱾ ᱚᱸᱰᱮ ᱠᱚ ᱥᱚᱱᱫᱮᱦᱚᱜ ᱠᱟᱱᱟ, ᱫᱟᱞ ᱢᱮ ᱠᱩᱪ ᱠᱟᱞᱟ ᱦᱮ ᱱᱚᱰᱮ ᱫᱚ᱾ ᱪᱮᱫᱟᱜ ᱱᱚᱝᱠᱟ? ᱚᱱᱟᱜᱮ ᱟᱫᱚ ᱱᱚᱣᱟ ᱫᱚ ᱟᱠᱚ ᱥᱚᱪᱚᱴ ᱛᱮᱢᱟ ᱵᱟᱠᱚ ᱠᱚᱨᱟᱣᱮᱫᱼᱟ ᱪᱮ᱾ ᱮᱱᱠᱷᱟᱱ ᱦᱚᱞᱟᱱᱟᱜ ᱱᱚᱰᱮ ᱴᱷᱤᱠ ᱛᱮ ᱦᱩᱭᱩᱜᱚᱜᱼᱟ ᱢᱮᱱᱛᱮ ᱪᱮᱫ ᱞᱮᱠᱟ ᱟᱯᱮ ᱟᱹᱛᱩ ᱦᱚᱲᱟᱜ ᱯᱟᱹᱛᱭᱟᱹᱣ ᱢᱮᱱᱟᱜ ᱟᱠᱟᱫᱟ? ᱚᱱᱟᱛᱮ ᱟᱹᱞᱤᱧ ᱫᱚᱞᱤᱧ ᱢᱮᱱᱟ, ᱱᱚᱰᱮ ᱴᱷᱤᱠ ᱛᱮ ᱦᱩᱭᱩᱜ ᱠᱷᱟᱱ ᱱᱚᱰᱮ ᱥᱤᱥᱤᱴᱤᱵᱷᱤ ᱠᱮᱢᱮᱨᱟ ᱠᱚ ᱦᱩᱭᱩᱜ ᱫᱚᱨᱠᱟᱨ᱾ ᱟᱨ ᱡᱟᱦᱟᱸ ᱞᱮᱠᱟ ᱟᱸᱡᱚᱢᱚᱜ ᱠᱟᱱᱟ, ᱟᱞᱮ ᱢᱟ ᱚᱱᱟ ᱡᱟᱦᱟᱸ ᱯᱚᱞᱞᱤ ᱥᱚᱵᱷᱟ ᱦᱩᱭᱱᱟ, ᱮᱴᱟᱜ ᱟᱹᱛᱩ ᱨᱮᱢᱟ ᱵᱟᱠᱚ ᱠᱷᱟᱹᱲ ᱦᱚᱪᱚᱣᱟᱜ ᱞᱮᱭᱟ᱾ ᱚᱱᱟ ᱯᱚᱞᱞᱤ ᱥᱚᱵᱷᱟ ᱨᱮ ᱯᱩᱞᱤᱥ ᱜᱮ ᱯᱩᱨᱟᱹ ᱠᱚ ᱵᱷᱚᱨᱛᱤ ᱟᱠᱟᱱ ᱛᱟᱦᱮᱸ ᱫᱚ᱾ ᱟᱨ ᱡᱟᱦᱟᱸ ᱢᱟᱲᱟᱝ ᱥᱮᱫᱟᱜ ᱵᱮᱧᱪ ᱪᱮ ᱚᱱᱟ ᱪᱮᱭᱟᱨ ᱨᱮᱫᱚ ᱢᱟᱱᱮ ᱫᱚ ᱯᱩᱞᱤᱥ ᱠᱚ ᱫᱩᱲᱩᱵ ᱟᱠᱟᱱ ᱛᱟᱦᱮᱸᱫ᱾ ᱡᱟᱛᱮ ᱵᱮᱲᱮ ᱨᱩᱱᱴᱟ ᱥᱚᱢᱚᱨᱛᱷᱚᱠ ᱠᱚ ᱪᱟᱞᱟᱣ ᱮᱱᱟ, ᱮᱱᱠᱷᱟᱱ ᱫᱚ ᱩᱱᱠᱩ ᱯᱩᱞᱤᱥ ᱫᱚ ᱵᱮᱨᱮᱫ ᱠᱟᱛᱮ ᱟᱠᱚ ᱠᱚ ᱫᱩᱲᱩᱵ ᱮᱱᱟ᱾ ᱚᱱᱮ ᱚᱱᱠᱟ ᱠᱮᱫᱼᱟ ᱠᱚ᱾ ᱯᱷᱮᱨ ᱡᱟᱦᱟᱸ ᱨᱮ ᱟᱠᱚᱣᱟᱜ ᱢᱚᱛᱟᱢᱚᱛ ᱠᱚ ᱮᱢᱮᱫ ᱛᱟᱦᱮᱸ ᱫᱚ ᱨᱩᱱᱴᱟ ᱥᱚᱯᱚᱠᱠᱷᱚᱵᱟᱫᱤ, ᱩᱱ ᱡᱚᱦᱚᱜ ᱫᱚ ᱩᱱᱤ ᱫᱚᱠᱚ ᱜᱷᱮᱨ ᱮᱥᱮᱫ ᱠᱟᱭ ᱠᱟᱱ ᱛᱟᱦᱮᱸᱫ᱾ ᱚᱱᱟ ᱢᱟ ᱚᱱᱠᱟ ᱦᱩᱭᱩᱜ ᱠᱟᱛᱷᱟ ᱜᱮ ᱵᱟᱝ ᱠᱟᱱᱟ᱾ ᱡᱩᱫᱤ ᱠᱚ ᱫᱚᱥᱛᱚᱠᱷᱚᱛᱮᱫ, ᱩᱱᱤ ᱢᱤᱫ ᱦᱚᱲᱟᱜ ᱮ ᱥᱟᱭᱤᱱ ᱠᱮᱜᱼᱟ ᱪᱮ ᱵᱟᱨ ᱦᱚᱲᱟᱜ ᱮ ᱥᱟᱭᱤᱱ ᱠᱮᱜᱼᱟ, ᱚᱱᱟ ᱦᱚᱸ ᱵᱟᱝ ᱵᱟᱲᱟᱭᱚᱜ ᱠᱟᱱᱟ᱾ ᱯᱟᱹᱛᱭᱟᱹᱣ ᱪᱮᱫ ᱞᱮᱠᱟ ᱢᱮᱱᱟᱜ ᱟᱠᱟᱫᱟ, ᱱᱤᱛᱚᱜ ᱡᱟᱦᱟᱸ ᱦᱩᱭᱩᱜᱼᱟ, ᱱᱟᱯᱟᱭ ᱛᱮ ᱦᱩᱭᱩᱜᱼᱟ ᱪᱮ ᱵᱟᱝ? ᱚᱱᱟ ᱜᱮᱛᱚ ᱟᱹᱞᱤᱧ, ᱡᱩᱫᱤ ᱥᱤᱥᱤᱴᱤᱵᱷᱤ ᱠᱮᱢᱮᱨᱟ ᱯᱷᱤᱴᱤᱝᱚᱜᱼᱟ, ᱮᱱᱠᱷᱟᱱ ᱫᱚ ᱯᱟᱹᱛᱭᱟᱹᱣ ᱛᱟᱦᱮᱱ ᱠᱟᱱᱟ, ᱚᱱᱟ ᱥᱚᱪᱚᱴ ᱛᱮ ᱦᱩᱭᱩᱜᱼᱟ᱾ ᱟᱨ ᱥᱤᱥᱤᱴᱤᱵᱷᱤ ᱠᱮᱢᱮᱨᱟ ᱠᱚ ᱵᱟᱠᱚ ᱯᱷᱤᱴᱤᱝ ᱠᱷᱟᱱ ᱫᱚ ᱟᱨᱚ ᱱᱚᱝᱠᱟ ᱜᱮ ᱱᱟᱦᱟᱜ ᱱᱩᱠᱩ ᱫᱚ ᱱᱚᱣᱟ ᱡᱟᱦᱟᱸ ᱟᱨᱚ ᱵᱤᱠᱚᱞᱯᱚ ᱩᱯᱟᱭ ᱱᱚᱝᱠᱟᱱᱟᱜ ᱜᱮᱠᱚ ᱪᱟᱹᱞᱩᱭ ᱞᱮᱠᱟᱞᱤᱧ ᱵᱩᱡᱷᱟᱹᱣᱮᱫᱼᱟ᱾ ᱮᱯᱷᱟᱭᱟᱨ ᱠᱚ ᱱᱤᱛ ᱫᱷᱟᱹᱨᱤᱡ ᱛᱮᱠᱚ ᱮᱢ ᱟᱠᱟᱫᱼᱟ ᱪᱮ ᱵᱟᱝ ᱟᱹᱫᱤᱵᱟᱹᱥᱤ ᱠᱚ? ᱟᱯᱮ ᱪᱮᱫ ᱞᱮᱠᱟ ᱯᱮ ᱮᱢ ᱵᱟᱝ, ᱱᱚᱰᱮ ᱯᱮᱯᱟᱨ ᱠᱚᱨᱮ ᱠᱷᱚᱱ ᱵᱟᱲᱟᱭᱚᱜ ᱠᱟᱱᱟ, ᱨᱟᱭᱨᱚᱝᱯᱩᱨ ᱮᱵᱤᱰᱤᱳ FIR ᱮ ᱮᱢ ᱟᱠᱟᱫ ᱡᱮ ᱫᱟᱞ ᱠᱤᱫᱤᱧᱟ ᱠᱚ, ᱛᱚᱞ ᱠᱤᱫᱤᱧᱟ ᱠᱚ ᱢᱮᱱᱛᱮ᱾ ᱛᱚ ᱚᱠᱚᱭ ᱠᱚᱣᱟᱜ ᱧᱩᱛᱩᱢ ᱨᱮ ᱮᱢ ᱟᱠᱟᱫ ᱚᱱᱟ ᱫᱚ ᱵᱟᱭ ᱥᱯᱚᱥᱴᱚ ᱟᱠᱟᱱᱟ, ᱠᱤᱱᱛᱩ FIR ᱫᱚ ᱨᱟᱭᱨᱚᱝᱯᱩᱨ ᱴᱟᱣᱩᱱ ᱛᱷᱟᱱᱟ ᱨᱮ ᱮᱢ ᱟᱠᱟᱫ ᱱᱟᱜ᱾ ᱱᱚᱣᱟ ᱠᱚ ᱤᱫᱤ ᱛᱮ ᱟᱹᱛᱩ ᱦᱚᱲᱟᱜ ᱥᱟᱯᱲᱟᱣ ᱪᱮᱫ ᱞᱮᱠᱟ ᱢᱮᱱᱟᱜ ᱟᱠᱟᱫ? ᱟᱹᱛᱩ ᱦᱚᱲᱟᱜ ᱥᱟᱯᱲᱟᱣ ᱯᱩᱨᱟᱹ ᱛᱟᱡᱟ ᱜᱮ ᱢᱮᱱᱟᱜᱼᱟ᱾ ᱟᱠᱚ ᱡᱟᱦᱟᱸ ᱞᱮᱠᱟ ᱠᱚ ᱠᱨᱤᱭᱮᱴ ᱮᱜᱼᱟ, ᱚᱱᱠᱟᱜᱮ ᱟᱹᱛᱩ ᱦᱚᱲ ᱱᱤᱛᱚᱜ ᱚᱱᱟ ᱯᱩᱨᱟᱹ ᱡᱩᱢᱤᱫ ᱨᱮᱜᱮ ᱢᱮᱱᱟᱜ ᱠᱚᱣᱟ᱾ ᱱᱚᱰᱮ ᱢᱟ ᱢᱟᱲᱟᱝ ᱠᱷᱚᱱ ᱜᱮ ᱵᱤᱨᱳᱫᱷ ᱟᱠᱟᱱᱟ, ᱨᱩᱢᱴᱟ ᱠᱳᱢᱯᱟᱱᱤ ᱦᱚᱸ ᱵᱤᱨᱳᱫᱷ ᱟᱠᱟᱱ ᱜᱮᱭᱟᱭ᱾ ᱟᱨ ᱡᱟᱦᱟᱸᱭ ᱠᱳᱢᱯᱟᱱᱤ ᱜᱮ ᱱᱚᱰᱮ ᱦᱤᱡᱩᱜ, ᱩᱱᱤ ᱫᱚ ᱱᱟᱦᱟᱜ ᱵᱟᱞᱮ ᱥᱟᱜᱚᱛᱮᱭᱟ, ᱩᱱᱤ ᱫᱚ ᱵᱤᱨᱳᱫᱷ ᱨᱮᱜᱮ ᱞᱮ ᱫᱚᱦᱚᱭᱮᱭᱟ᱾ ᱟᱯᱮ ᱠᱚᱣᱟᱜ ᱱᱚᱣᱟ ᱥᱟᱹᱨᱤ ᱠᱟᱛᱷᱟ ᱥᱟᱱᱟᱢ ᱦᱚᱲ ᱴᱷᱮᱱ ᱥᱚᱫᱚᱨ ᱞᱟᱹᱜᱤᱫ ᱛᱮ ᱡᱟᱦᱟᱸ ᱛᱤᱱᱟᱹᱜ ᱢᱤᱰᱤᱭᱟ ᱠᱚ ᱢᱮᱱᱟᱜ ᱠᱚᱣᱟ ᱥᱮ ᱡᱟᱦᱟᱸ ᱛᱤᱱᱟᱹᱜ ᱜᱮ ᱴᱨᱟᱭᱵᱮᱞ, ᱡᱟᱦᱟᱸ ᱛᱤᱱᱟᱹᱜ ᱜᱮ ᱛᱮᱦᱮᱧ ᱱᱤᱭᱩᱡᱽ ᱵᱟᱞᱟ ᱠᱚ ᱢᱮᱱᱟᱜ ᱠᱚᱣᱟ, ᱱᱩᱠᱩ ᱠᱚ ᱪᱮᱛᱟᱱ ᱨᱮᱦᱚᱸ ᱢᱤᱫᱴᱟᱝ ᱫᱟᱞ ᱛᱟᱯᱟᱢ ᱨᱮᱱᱟᱜ ᱪᱤᱛᱟᱹᱨ ᱵᱚᱱ ᱧᱮᱞ ᱞᱮᱜᱼᱟ᱾ ᱟᱨ ᱱᱤᱭᱟᱹ ᱫᱷᱟᱣ ᱦᱚᱸ ᱱᱚᱝᱠᱟ ᱜᱮ ᱡᱩᱫᱤ ᱦᱩᱭᱩᱜᱚᱜᱼᱟ, ᱮᱱᱠᱷᱟᱱ ᱟᱯᱮ ᱠᱚ ᱪᱮᱫ ᱞᱮᱠᱟ ᱯᱮ ᱩᱭᱦᱟᱹᱨᱮᱜᱼᱟ? ᱱᱚᱣᱟ ᱠᱚ ᱪᱮᱛᱟᱱ ᱨᱮ ᱪᱮᱫ ᱞᱮᱠᱟᱱᱟᱜ? ᱟᱞᱮ ᱱᱩᱠᱩ ᱢᱤᱰᱤᱭᱟ ᱵᱟᱞᱟ ᱫᱚ ᱟᱹᱰᱤ ᱥᱟᱨᱦᱟᱣ ᱞᱮ ᱮᱢᱟ ᱠᱚ ᱠᱟᱱᱟ᱾ ᱱᱩᱠᱩ ᱫᱣᱟᱨᱟ ᱛᱮᱜᱮ ᱫᱤᱥᱚᱢ ᱦᱚᱲ ᱠᱚ ᱵᱟᱲᱟᱭ ᱦᱚᱪᱚ ᱫᱟᱲᱮᱭᱟᱵᱚᱱ ᱠᱟᱱᱟ ᱟᱹᱫᱤᱵᱟᱹᱥᱤ ᱠᱷᱮᱨᱣᱟᱲ ᱠᱚ᱾ ᱟᱨ ᱪᱷᱟᱹᱛᱤᱠᱟᱜ ᱢᱟ ᱚᱠᱚᱭ ᱦᱚᱸ ᱵᱟᱠᱚ ᱵᱟᱲᱟᱭ ᱫᱟᱲᱮᱭᱟᱜ ᱠᱟᱱᱟ᱾ ᱡᱟᱦᱟᱸ ᱯᱮᱯᱟᱨ ᱚᱰᱚᱠᱚᱜ ᱠᱟᱱᱟ, ᱚᱱᱟ ᱫᱚ ᱡᱚᱛᱚ ᱱᱮᱜᱮᱴᱤᱵᱷ ᱠᱚ ᱚᱰᱚᱠᱮᱜᱼᱟ᱾ ᱚᱱᱟᱛᱮ ᱢᱤᱰᱤᱭᱟ ᱪᱮᱛᱟᱱ ᱨᱮᱠᱚ ᱫᱷᱚᱢᱠᱟᱣ ᱪᱚᱢᱠᱟᱣ ᱠᱚ ᱮᱢ ᱨᱮᱦᱚᱸ, ᱟᱞᱮ ᱢᱤᱰᱤᱭᱟ ᱵᱟᱞᱟ ᱯᱩᱨᱟᱹ ᱥᱚᱦᱚᱡᱳᱜᱽ ᱞᱮ ᱮᱢᱟ ᱠᱚᱣᱟ᱾ ᱱᱩᱠᱩ ᱢᱟ ᱡᱚᱛᱚ ᱦᱚᱲᱟᱜ ᱱᱟᱯᱟᱭ ᱡᱤᱱᱤᱥ ᱜᱮᱠᱚ ᱨᱟᱠᱟᱵᱟ᱾ ᱡᱟᱦᱟᱸ ᱥᱟᱹᱨᱤ ᱡᱤᱱᱤᱥ ᱥᱯᱚᱴ ᱨᱮ ᱡᱟᱦᱟᱸ ᱧᱮᱞᱚᱜᱚᱜ ᱠᱟᱱᱟ, ᱚᱱᱟ ᱜᱮᱠᱚ ᱫᱮᱠᱷᱟᱣᱟ᱾ ᱚᱱᱟ ᱢᱟ ᱠᱳᱱᱳ ᱵᱷᱩᱞ ᱢᱟ ᱵᱟᱝ ᱠᱟᱱᱟ᱾ ᱥᱟᱹᱨᱤ, ᱚᱱᱟ ᱟᱹᱨᱥᱤ ᱨᱮ ᱟᱹᱵᱤᱱᱟᱜ ᱪᱮᱦᱨᱟ ᱵᱤᱱ ᱧᱮᱞ ᱠᱷᱟᱱ ᱫᱚ ᱟᱹᱵᱤᱱᱟᱜ ᱪᱮᱦᱨᱟ ᱜᱮᱵᱤᱱ ᱧᱮᱞᱟ, ᱚᱠᱟ ᱞᱮᱠᱟ ᱛᱟᱹᱵᱤᱱᱟ, ᱚᱱᱟ ᱞᱮᱠᱟᱱ ᱡᱤᱱᱤᱥ ᱠᱚ, ᱥᱟᱹᱨᱤ ᱡᱤᱱᱤᱥ ᱠᱚ ᱫᱮᱠᱷᱟᱣᱮᱫᱼᱟ᱾ ᱚᱱᱟᱛᱮ ᱢᱤᱰᱤᱭᱟ ᱵᱟᱞᱟ ᱟᱹᱰᱤ ᱥᱟᱨᱦᱟᱣ᱾ ᱟᱨ ᱱᱩᱠᱩ ᱪᱮᱛᱟᱱ ᱨᱮ ᱡᱟᱦᱟᱱᱟᱜ ᱚᱥᱩᱵᱤᱫᱷᱟᱭᱟ ᱠᱚ, ᱡᱟᱦᱟᱸᱭ ᱠᱚ ᱫᱷᱚᱢᱚᱠ ᱪᱚᱢᱚᱠ ᱠᱚ ᱮᱢᱟ ᱠᱚᱣᱟ, ᱮᱱᱠᱷᱟᱱ ᱩᱱᱠᱩ ᱠᱚ ᱜᱚᱲᱚ ᱞᱟᱹᱜᱤᱫ ᱟᱞᱮ ᱦᱚᱸ ᱥᱟᱯᱲᱟᱣ ᱨᱮᱜᱮ ᱢᱮᱱᱟᱜ ᱟᱠᱟᱫ ᱞᱮᱭᱟ᱾ ᱢᱮᱱᱠᱷᱟᱱ ᱦᱚᱞᱟᱱᱟᱜ ᱫᱤᱱ ᱨᱮ ᱡᱟᱦᱟᱸ ᱛᱤᱱᱟᱹᱜ ᱥᱟᱝᱵᱟᱫᱤᱠ ᱠᱚ ᱢᱮᱱᱟᱜ ᱠᱚᱣᱟ, ᱥᱟᱱᱟᱢ ᱠᱚ ᱛᱮᱦᱮᱧ ᱮᱰᱤᱥᱚᱱᱟᱞ SP ᱦᱚᱸᱠᱚ ᱧᱟᱯᱟᱢ ᱞᱮᱫᱮᱭᱟ᱾ ᱟᱨ ᱚᱸᱰᱮ ᱠᱷᱚᱱ ᱢᱤᱫ ᱵᱟᱨ ᱠᱟᱛᱷᱟ ᱠᱚ ᱵᱟᱲᱟᱭ ᱧᱟᱢᱚᱜᱚᱜ ᱠᱟᱱ ᱛᱟᱦᱮᱸᱫ, ᱡᱟᱦᱟᱸ ᱞᱮᱠᱟᱭ ᱢᱮᱱᱮᱫ ᱛᱟᱦᱮᱸᱫ ᱠᱤᱱ, ᱡᱟᱦᱟᱸ ᱨᱤᱯᱳᱨᱴᱟᱨ ᱡᱟᱦᱟᱸᱭ ᱠᱚ ᱫᱟᱞ ᱟᱠᱟᱫᱮᱭᱟ, ᱱᱚᱰᱮ ᱫᱚ ᱢᱟᱭᱟᱢ ᱫᱚ ᱵᱟᱝ ᱞᱤᱸᱡᱤ ᱠᱟᱱᱟ, ᱱᱚᱰᱮ ᱟᱞᱛᱟ ᱟᱨᱮᱡ ᱠᱟᱛᱮᱫ ᱢᱤᱫᱴᱟᱝ ᱤᱭᱟᱹ ᱯᱮ ᱫᱮᱠᱷᱟᱣᱮᱫ ᱛᱟᱦᱮᱸᱫ᱾ ᱚᱱᱟ ᱫᱚ ᱡᱚᱛᱚ ᱠᱷᱟᱹᱞᱤ ᱠᱟᱛᱷᱟ ᱠᱟᱱᱟ ᱜᱮᱭᱟ᱾ ᱱᱚᱝᱠᱟ ᱡᱩᱫᱤᱭᱳ ᱞᱟᱴᱷᱤ ᱪᱟᱨᱡᱽ ᱦᱩᱭᱩᱜ ᱠᱟᱱᱟ, ᱚᱱᱟ ᱢᱟ ᱰᱟᱸᱰᱟ ᱠᱷᱚᱱ ᱞᱟᱛᱟᱨ ᱥᱮᱫ ᱫᱟᱞ ᱨᱮᱭᱟᱜ ᱛᱟᱦᱮᱸ ᱠᱟᱱᱟ᱾ ᱱᱩᱭ ᱫᱚ ᱟᱵᱚ ᱡᱮ ᱱᱩᱭ ᱵᱟᱹᱨᱭᱟᱹᱲ ᱵᱟᱹᱵᱩ ᱠᱚ ᱫᱟᱞ ᱟᱠᱟᱫᱮᱭᱟ, ᱢᱤᱰᱤᱭᱮᱴᱟᱨ, ᱱᱚᱣᱟ ᱫᱚ ᱮᱠᱫᱚᱢ ᱴᱟᱨᱜᱮᱴ ᱠᱟᱛᱮ ᱠᱚ ᱫᱟᱞ ᱟᱠᱟᱫᱮᱭᱟ᱾ ᱴᱷᱟᱹᱣᱠᱟᱹ ᱴᱷᱤᱠᱟᱹᱜ ᱠᱟᱱᱟ, ᱱᱩᱭ ᱡᱟᱦᱟᱸ ᱟᱹᱫᱤᱵᱟᱹᱥᱤ ᱠᱚ ᱪᱮᱛᱟᱱ ᱪᱮᱫ ᱞᱮᱠᱟ ᱚᱛᱛᱟᱪᱟᱨ ᱠᱚ ᱠᱟᱹᱢᱤᱭᱟ, ᱫᱤᱥᱚᱢ ᱦᱚᱲ ᱠᱚ ᱵᱟᱲᱟᱭᱮᱫ ᱠᱷᱟᱹᱛᱤᱨ ᱛᱮ ᱱᱩᱭ ᱴᱟᱨᱜᱮᱴ ᱠᱟᱛᱮ ᱯᱩᱨᱟᱹ ᱠᱚ ᱫᱟᱞ ᱟᱠᱟᱫᱮᱭᱟ᱾ ᱱᱚᱣᱟ ᱟᱨ ᱟᱞᱛᱟ ᱠᱟᱛᱷᱟ ᱡᱟᱦᱟᱸ ᱠᱚ ᱢᱮᱱᱟ, ᱚᱱᱟ ᱫᱚ ᱠᱷᱟᱹᱞᱤ ᱠᱟᱱᱟ, ᱚᱱᱟ ᱫᱚ ᱟᱡᱟᱜ ᱵᱚᱦᱚᱜ ᱨᱮᱭᱟᱜ ᱞᱤᱸᱡᱤ ᱛᱩᱫ ᱟᱠᱟᱱ ᱢᱟᱭᱟᱝ ᱜᱮ ᱚᱱᱠᱟ ᱫᱚ ᱧᱮᱞᱚᱜ ᱠᱟᱱᱟ᱾ ᱱᱚᱣᱟ ᱫᱚ ᱥᱟᱹᱨᱤ ᱡᱤᱱᱤᱥ ᱠᱟᱱᱟ᱾ ᱟᱞᱮ ᱢᱮᱰᱤᱠᱮᱞ ᱨᱮ ᱥᱮᱱ ᱠᱟᱛᱮ ᱞᱮ ᱵᱷᱮᱴ ᱟᱠᱟᱫᱼᱟ ᱟᱞᱛᱟ ᱨᱮᱭᱟᱜ ᱨᱚᱝ ᱟᱨ ᱢᱟᱭᱟᱝ, ᱵᱟᱠᱷᱟᱱ ᱟᱞᱛᱟ ᱡᱩᱫᱤ ᱨᱚᱝ ᱠᱟᱱ ᱛᱟᱦᱮᱱ ᱠᱷᱟᱱ ᱵᱚᱦᱚᱜ ᱨᱮ ᱥᱴᱤᱪ ᱪᱮᱫ ᱞᱮᱠᱟᱛᱮ ᱯᱟᱲᱟᱜ ᱠᱟᱱᱟ? ᱰᱚᱠᱴᱚᱨ ᱪᱮᱫ ᱞᱮᱠᱟᱨᱮ ᱢᱮᱱᱮᱫᱼᱟ ᱵᱚᱦᱚᱜ ᱯᱚᱥᱟᱜ ᱟᱠᱟᱱᱟ ᱢᱮᱱᱛᱮ? ᱢᱤᱰᱤᱭᱟ ᱠᱚᱣᱟᱜ ᱟᱭᱢᱟ ᱡᱟᱭᱜᱟ ᱨᱮ ᱱᱤᱛᱚᱜ ᱧᱮᱞᱚᱜᱚᱜ ᱠᱟᱱᱟ, ᱫᱷᱚᱢᱚᱠ ᱪᱚᱢᱚᱠ ᱨᱮᱱᱟᱜ ᱪᱤᱛᱟᱹᱨ ᱧᱮᱧᱟᱢᱚᱜ ᱠᱟᱱᱟ᱾ ᱟᱨ ᱛᱮᱦᱮᱧ ᱱᱤᱛ ᱫᱷᱟᱹᱨᱤᱡ ᱛᱮ ᱱᱚᱣᱟ ᱟᱹᱛᱩ ᱦᱚᱲᱟᱜ ᱪᱮᱫ ᱞᱮᱠᱟ ᱢᱮᱱᱟᱜ ᱟᱠᱟᱫᱟ, ᱱᱩᱠᱩ ᱠᱚ ᱴᱟᱠᱟ ᱞᱟᱹᱞᱪᱤ ᱛᱮ ᱵᱟᱝᱠᱷᱟᱱ ᱟᱭᱢᱟ ᱞᱮᱠᱟᱱ ᱫᱷᱚᱢᱚᱠ ᱪᱚᱢᱚᱠ ᱱᱚᱝᱠᱟᱱᱟᱜ ᱡᱟᱦᱟᱱᱟᱜ ᱠᱚ ᱦᱤᱡᱩᱜᱚᱜ ᱠᱟᱱᱟ ᱪᱮ ᱵᱟᱝᱟ? ᱟᱹᱵᱤᱱᱟᱜ ᱪᱮᱫ ᱞᱮᱠᱟ ᱟᱯᱰᱮᱴ ᱢᱮᱱᱟᱜ ᱟᱠᱟᱫᱟ ᱱᱚᱣᱟ ᱜᱨᱟᱣᱩᱱᱰ ᱡᱟᱦᱟᱸ ᱞᱮᱠᱟ ᱱᱚᱣᱟ ᱟᱹᱛᱩ ᱠᱚᱨᱮ? ᱚᱱᱠᱟ ᱢᱟ ᱫᱷᱚᱢᱚᱠ ᱪᱚᱢᱚᱠ ᱠᱚ ᱮᱢᱮᱫ ᱜᱮᱭᱟ, ᱠᱤᱱᱛᱩ ᱱᱤᱛᱚᱜ ᱡᱟᱦᱟᱸ ᱛᱤᱱᱟᱹᱜ ᱴᱟᱠᱟ ᱯᱚᱭᱥᱟ ᱞᱟᱞᱚᱪ ᱠᱚ ᱫᱮᱠᱷᱟᱣ ᱨᱮᱦᱚᱸ, ᱟᱹᱫᱤᱵᱟᱹᱥᱤ ᱵᱚᱱ ᱵᱩᱡᱷᱟᱹᱣ ᱧᱟᱢ ᱠᱮᱜᱼᱟ ᱵᱚ, ᱢᱟᱲᱟᱝ ᱫᱚ ᱟᱹᱰᱤ ᱪᱮᱦᱨᱟ ᱥᱤᱵᱤᱞ ᱥᱤᱵᱤᱞ ᱠᱟᱛᱷᱟ ᱠᱚ ᱨᱚᱲᱟ, ᱟᱠᱚᱣᱟᱜ ᱠᱟᱹᱢᱤ ᱵᱮᱱᱟᱣ ᱛᱟᱭᱚᱢ ᱫᱚ ᱟᱨ